ᱢᱟᱱᱮ ᱱᱤᱭᱟᱹ ᱚᱲᱟᱜ ᱤᱫᱤ ᱞᱮᱠᱷᱟᱡ ᱫᱚ ᱢᱟᱱᱮ ᱪᱮᱫ ᱮ ᱠᱟᱹᱢᱤ ᱛᱟᱦᱮᱱᱟ? ᱱᱚᱰᱮ ᱫᱚ ᱱᱤᱛᱚᱜ ᱡᱟᱦᱟᱸ ᱵᱚᱸᱜᱟ ᱵᱩᱨᱩ ᱦᱩᱭᱩᱜ ᱠᱟᱱᱟ, ᱱᱚᱰᱮ ᱫᱚ ᱟᱵᱮᱱ ᱮᱥᱠᱟᱨ ᱛᱮᱜᱮ ᱱᱚᱰᱮ ᱵᱷᱤᱛᱨᱤ ᱨᱮᱭᱟᱜ ᱫᱚᱵᱮᱱ ᱧᱮᱞ ᱮᱫᱟ? ᱡᱚᱦᱟᱨ ᱜᱮ ᱜᱟᱛᱮ ᱠᱚ, ᱟᱨᱦᱚᱸ ᱱᱚᱣᱟ ᱵᱷᱤᱰᱤᱭᱳ ᱨᱮᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱵᱮᱥ ᱜᱮ ᱢᱮᱱᱟᱜ ᱯᱮᱭᱟ, ᱟᱨ ᱤᱧ ᱦᱚᱸ ᱟᱹᱰᱤ ᱵᱮᱥ ᱢᱤᱱᱟᱹᱧᱟ, ᱟᱹᱰᱤ ᱱᱟᱯᱟᱭ ᱢᱤᱱᱟᱹᱧᱟ᱾ ᱛᱚ ᱜᱟᱛᱮ ᱠᱚ, ᱦᱚᱞᱟ ᱢᱟ ᱱᱚᱜᱼᱚᱭ ᱦᱤᱡᱩᱜ ᱥᱚᱢᱚᱭ ᱨᱮᱜᱮ ᱟᱹᱰᱤ ᱡᱟᱹᱥᱛᱤ ᱟᱹᱭᱩᱵ ᱮᱱ ᱛᱟᱵᱚᱱᱟ, ᱛᱚ ᱚᱱᱟ ᱤᱭᱟᱹᱛᱮ ᱯᱩᱨᱟᱹ ᱢᱚᱡᱽ ᱛᱮ ᱮᱠᱥᱯᱞᱮᱱ ᱵᱟᱝ ᱦᱩᱭ ᱞᱮᱱᱟ᱾ ᱛᱚ ᱛᱮᱦᱮᱧ ᱫᱚ ᱱᱤᱭᱟᱹ ᱵᱷᱤᱰᱤᱭᱳ ᱨᱮ ᱯᱩᱨᱟᱹ ᱰᱤᱴᱮᱞᱥ ᱛᱮ ᱱᱚᱰᱮ ᱱᱤᱭᱟᱹ ᱡᱟᱦᱟᱸ ᱟᱵᱚ ᱞᱟᱞᱯᱟᱹᱱᱤᱭᱟ ᱞᱩᱜᱩ ᱵᱩᱨᱩ ᱨᱮᱭᱟᱜ ᱮᱨᱤᱭᱟ ᱢᱮᱱᱟᱜᱼᱟ, ᱚᱱᱟ ᱯᱩᱨᱟᱹ ᱰᱤᱴᱮᱞᱥ ᱛᱮᱵᱚᱱ ᱮᱠᱥᱯᱞᱮᱱᱟ᱾ ᱛᱚ ᱱᱚᱜᱼᱚᱭ ᱱᱚᱛᱮ ᱡᱟᱦᱟᱸ ᱛᱟᱭᱚᱢ ᱥᱮᱫ ᱧᱮᱞᱚᱜ ᱠᱟᱱᱟ ᱞᱩᱜᱩ ᱵᱩᱨᱩ ᱜᱷᱟᱱᱴᱟ ᱵᱟᱲᱮ ᱫᱷᱚᱨᱚᱢ ᱜᱟᱲ ᱨᱮᱭᱟᱜ ᱯᱳᱥᱴᱟᱨ ᱠᱚ ᱪᱷᱟᱯᱟᱣ ᱠᱟᱫᱟ, ᱱᱤᱭᱟᱹ ᱠᱚ ᱞᱟᱜᱟᱣ ᱠᱟᱫᱟ, ᱱᱤᱭᱟᱹ ᱦᱚᱸ ᱟᱹᱰᱤ ᱪᱮᱦᱨᱟ ᱧᱮᱞᱚᱜ ᱠᱟᱱᱟ᱾ ᱯᱷᱤᱨ ᱱᱚᱜᱼᱚᱭ ᱱᱚᱰᱮ ᱞᱩᱜᱩ ᱵᱩᱨᱩ ᱜᱷᱟᱱᱴᱟ ᱵᱟᱲᱮ ᱫᱷᱚᱨᱚᱢ ᱜᱟᱲ ᱨᱮᱭᱟᱜ ᱨᱟᱡᱽ ᱠᱮ ᱢᱚᱦᱳᱛᱥᱚᱵ ᱡᱟᱦᱟᱸ 2025 ᱨᱮᱭᱟᱜ, ᱱᱤᱭᱟᱹ ᱨᱮᱫᱚ ᱥᱟᱫᱷᱚᱱ ᱣᱟᱞᱟ ᱥᱮ ᱥᱟᱣᱩᱱᱰ ᱣᱟᱞᱟ, ᱥᱟᱯᱷ ᱥᱟᱯᱷᱟᱭ ᱣᱟᱞᱟ, ᱪᱤᱠᱤᱛᱥᱟ ᱣᱟᱞᱟ, ᱩᱱᱠᱩᱣᱟᱜ ᱥᱚᱢᱯᱚᱨᱠ ᱱᱚᱢᱵᱚᱨ ᱱᱚᱰᱮ ᱠᱚ ᱚᱞ ᱠᱟᱫᱟ, ᱡᱟᱦᱟᱸ ᱫᱚ ᱡᱮᱞᱟ ᱯᱨᱚᱥᱟᱥᱚᱱ ᱵᱳᱠᱟᱨᱳ ᱣᱟᱞᱟ᱾ ᱯᱷᱤᱨ ᱱᱚᱜᱼᱚᱭ ᱱᱚᱛᱮ ᱧᱮᱞᱚᱜ ᱠᱟᱱᱟ, ᱱᱤᱭᱟᱹ ᱫᱚ ᱡᱷᱟᱨᱱᱟ ᱠᱟᱱ ᱛᱟᱵᱚᱱᱟ, ᱟᱨ ᱚᱱᱟ ᱠᱷᱚᱱ ᱪᱮᱛᱟᱱ ᱨᱮ ᱢᱮᱱᱟᱜ ᱛᱟᱵᱚᱱᱟ ᱫᱚᱨᱵᱟᱨ ᱪᱟᱹᱴᱟᱹᱱᱤ᱾ ᱟᱨ ᱱᱚᱜᱼᱚᱭ ᱧᱮᱞ ᱯᱮ, ᱱᱤᱭᱟᱹ ᱠᱚᱨᱮ ᱛᱤᱱᱟᱹᱜ ᱢᱚᱡᱽ ᱮᱠᱫᱚᱢ ᱠᱚ ᱨᱚᱝ ᱠᱟᱜ ᱛᱟᱵᱚᱱᱟ᱾ ᱨᱚᱝ ᱥᱟᱛ ᱥᱟᱛ ᱛᱮ ᱚᱞ ᱦᱚᱸ ᱟᱹᱰᱤ ᱪᱮᱦᱨᱟ ᱠᱚ ᱚᱞ ᱠᱟᱫᱟ ᱱᱚᱰᱮ ᱚᱞ ᱪᱤᱠᱤ ᱛᱮ, ᱟᱵᱚᱣᱟᱜ ᱡᱟᱦᱟᱸ ᱞᱮᱝᱜᱩᱭᱮᱡᱽ ᱠᱟᱱ ᱛᱟᱵᱚᱱᱟ, ᱚᱱᱟ ᱢᱟᱫᱽᱫᱷᱚᱢ ᱛᱮᱜᱮ ᱠᱚ ᱚᱞ ᱠᱟᱫᱟ ᱟᱨ ᱫᱮᱵᱽᱱᱟᱜᱚᱨᱤ ᱛᱮᱠᱚ ᱚᱞ ᱠᱟᱫᱟ᱾ ᱛᱚ ᱚᱱᱟ ᱠᱚᱜᱮ ᱵᱚᱱ ᱧᱮᱞᱟ ᱛᱮᱦᱮᱧ ᱫᱚ᱾ ᱟᱨ ᱱᱚᱜᱼᱚᱭ ᱱᱚᱰᱮ ᱧᱮᱞᱚᱜ ᱠᱟᱱᱟ, ᱱᱤᱭᱟᱹ ᱫᱚ ᱛᱮᱱᱩᱜᱷᱟᱴ ᱛᱷᱟᱨᱢᱟᱞ ᱯᱟᱣᱟᱨ ᱥᱴᱮᱥᱚᱱ ᱞᱟᱞᱯᱟᱹᱱᱤᱭᱟ, ᱡᱟᱦᱟᱸ ᱫᱚ ᱛᱮᱱᱩᱜᱷᱟᱴ ᱵᱤᱫᱽᱭᱩᱛ, ᱡᱟᱦᱟᱸ ᱫᱚ ᱵᱤᱡᱽᱞᱤ ᱩᱛᱯᱟᱫᱚᱱᱚᱜ ᱛᱟᱦᱮᱱᱟ, ᱚᱱᱟ ᱨᱮᱭᱟᱜ ᱯᱷᱮᱠᱴᱨᱤ ᱱᱚᱰᱮ ᱢᱮᱱᱟᱜᱼᱟ᱾ ᱟᱨ ᱱᱤᱭᱟᱹ ᱫᱚ ᱠᱟᱨᱤᱵᱟᱱ ᱡᱟᱫᱟ ᱫᱚ ᱵᱟᱝ, ᱠᱚᱢ ᱥᱮ ᱠᱚᱢ ᱱᱚᱰᱮ ᱠᱷᱚᱱ 12 ᱠᱤᱞᱳᱢᱤᱴᱟᱨ ᱞᱟᱜᱽᱵᱷᱟᱜᱽ ᱨᱮ ᱢᱮᱱᱟᱜᱼᱟ ᱛᱮᱱᱩᱜᱷᱟᱴ, ᱡᱟᱦᱟᱸ ᱫᱚ ᱛᱮᱱᱩᱜᱷᱟᱴ ᱦᱟᱱᱟ ᱱᱟᱠᱷᱟ ᱨᱮ ᱵᱤᱡᱽᱞᱤ ᱩᱛᱯᱟᱫᱚᱱᱚᱜ ᱛᱟᱦᱮᱱᱟ, ᱚᱸᱰᱮ ᱟᱹᱰᱤ ᱞᱟᱹᱴᱩ ᱢᱮᱥᱤᱱ ᱠᱚ ᱞᱟᱜᱟᱣ ᱠᱟᱫᱟ᱾ ᱟᱨ ᱚᱱᱟ ᱦᱚᱸ ᱡᱩᱫᱤ ᱯᱮ ᱦᱤᱡᱩᱜ ᱠᱷᱟᱡ, ᱚᱸᱰᱮ ᱯᱮ ᱧᱮᱞ ᱯᱮ ᱢᱮᱱ ᱠᱷᱟᱡ, ᱚᱱᱟ ᱦᱚᱸᱯᱮ ᱧᱮᱞ ᱫᱟᱲᱮᱭᱟᱜᱼᱟ, ᱮᱠᱥᱯᱞᱮᱱ ᱫᱟᱲᱮᱭᱟᱜᱼᱟ ᱯᱮ᱾ ᱯᱷᱤᱨ ᱱᱤᱭᱟᱹ ᱠᱷᱚᱡ ᱡᱟᱥᱴ ᱱᱤᱭᱟᱹ ᱵᱳᱨᱰ ᱡᱟᱦᱟᱸ ᱠᱚ ᱞᱟᱜᱟᱣ ᱠᱟᱫᱟ, ᱱᱤᱭᱟᱹ ᱠᱷᱚᱡ ᱞᱟᱦᱟᱨᱮ ᱨᱮᱥᱴ ᱨᱩᱢ ᱨᱮᱭᱟᱜ ᱥᱩᱵᱤᱫᱷᱟᱭ ᱮᱢ ᱠᱟᱱᱟ ᱟᱵᱚᱨᱮᱱ ᱡᱷᱟᱲᱠᱷᱚᱸᱰ ᱥᱚᱨᱠᱟᱨ, ᱡᱟᱦᱟᱸ ᱫᱚ ᱦᱮᱢᱚᱱᱛ ᱥᱚᱨᱮᱱ᱾ ᱯᱷᱤᱨ ᱚᱱᱟ ᱠᱷᱚᱡ ᱥᱟᱭᱤᱰ ᱨᱮ ᱱᱚᱰᱮ ᱜᱟᱹᱰᱭᱟᱹᱭ ᱵᱮᱱᱟᱣ ᱟᱠᱟᱫ ᱵᱚᱱᱟ, ᱛᱟᱞᱟᱵᱮ ᱵᱮᱱᱟᱣ ᱟᱠᱟᱫ ᱵᱚᱱᱟ᱾ ᱱᱤᱭᱟᱹ ᱨᱮᱦᱚᱸ ᱢᱟᱱᱮ ᱚᱱᱮ ᱠᱚ ᱢᱮᱱ ᱞᱮᱠᱟ, ᱡᱟᱦᱟᱸ ᱱᱚᱰᱮ ᱡᱷᱟᱨᱱᱟ ᱨᱮ ᱡᱟᱦᱟᱸ ᱠᱚ ᱰᱟᱹᱵᱽᱨᱟᱹᱜ ᱠᱟᱱ ᱛᱟᱵᱚᱱᱟ, ᱩᱢᱩᱜ ᱠᱟᱱᱟ ᱠᱚ, ᱛᱚ ᱚᱸᱰᱮ ᱱᱤᱛᱚᱜ ᱦᱟᱸᱜ ᱛᱮᱦᱮᱧ ᱢᱟ ᱮᱱᱛᱮᱫ 3 ᱛᱟᱹᱨᱤᱠᱷ ᱦᱩᱭᱩᱜ ᱠᱟᱱᱟ, ᱛᱮᱦᱮᱧ ᱫᱚ ᱠᱟᱨᱤᱵᱟᱱ ᱯᱟᱥᱮᱡ ᱩᱱᱟᱹᱜ ᱵᱟᱝ ᱵᱷᱤᱲ ᱤᱭᱟᱹᱛᱮ ᱚᱸᱰᱮ ᱜᱮ ᱥᱟᱱᱟᱢ ᱦᱚᱲ ᱠᱚ ᱩᱢᱩᱜ ᱠᱟᱱ ᱛᱟᱵᱚᱱᱟ, ᱛᱩᱯᱩᱱᱚᱜ ᱠᱟᱱᱟ ᱠᱚ᱾ ᱢᱮᱱᱠᱷᱟᱱ ᱜᱟᱯᱟ ᱫᱚ ᱱᱚᱰᱮ ᱦᱟᱸᱜ ᱠᱚ ᱛᱩᱯᱩᱱᱚᱜ ᱛᱟᱵᱚᱱᱟ, ᱪᱮᱫᱟᱜ ᱥᱮ ᱚᱸᱰᱮ ᱟᱹᱰᱤ ᱡᱟᱹᱥᱛᱤ ᱵᱷᱤᱲᱚᱜᱼᱟ᱾ ᱟᱨ ᱥᱟᱶ ᱥᱟᱶᱛᱮ ᱵᱳᱴ ᱨᱮᱭᱟᱜ ᱦᱚᱸ ᱥᱩᱵᱤᱫᱷᱟ ᱠᱚ ᱮᱢ ᱠᱟᱫᱟ᱾ ᱟᱨ ᱱᱤᱭᱟᱹ ᱵᱳᱴ ᱨᱮᱱ ᱳᱱᱟᱨ ᱫᱚ ᱦᱟᱱᱟ ᱥᱟᱭᱤᱰ ᱨᱮ ᱵᱮᱱᱟᱨ ᱠᱚ ᱞᱟᱜᱟᱣ ᱠᱟᱫᱟ, ᱚᱱᱟ ᱦᱚᱸ ᱦᱟᱸᱜ ᱵᱚᱱ ᱧᱮᱞᱟ ᱚᱠᱚᱭ ᱠᱟᱱ ᱛᱟᱵᱚᱱᱟᱭ᱾ ᱚᱱᱟ ᱦᱚᱸ ᱵᱚᱱ ᱮᱠᱥᱯᱞᱮᱱᱟ᱾ ᱟᱨ ᱱᱤᱭᱟᱹ ᱨᱮᱫᱚ ᱟᱹᱰᱤ ᱡᱟᱹᱥᱛᱤ ᱜᱤᱫᱽᱨᱟᱹ ᱠᱚ ᱫᱮᱡᱚᱜ ᱠᱚ ᱥᱟᱱᱟ ᱠᱚ ᱛᱟᱦᱮᱱᱟ, ᱟᱨ ᱡᱟᱦᱟᱸᱭ ᱠᱚᱨᱮᱱ ᱜᱤᱫᱽᱨᱟᱹ ᱠᱚ ᱡᱩᱫᱤ ᱢᱮᱱᱟᱜ ᱠᱚ ᱛᱟᱵᱚᱱᱟ, ᱛᱚ ᱱᱚᱰᱮ ᱯᱮ ᱫᱮᱡ ᱦᱚᱪᱚ ᱫᱟᱲᱮᱭᱟᱠᱚᱣᱟ᱾ ᱦᱮᱸ, ᱱᱚᱰᱮ ᱡᱟᱦᱟᱸ ᱵᱳᱨᱰ ᱯᱮ ᱧᱮᱞᱮᱫ ᱠᱟᱱ ᱛᱟᱵᱚᱱᱟ, ᱱᱤᱭᱟᱹ ᱠᱚ ᱚᱞ ᱠᱟᱜ ᱛᱟᱵᱚᱱᱟ ᱞᱩᱜᱩ ᱵᱩᱨᱩ ᱜᱷᱟᱱᱴᱟ ᱵᱟᱲᱮ ᱫᱷᱚᱨᱚᱢ ᱜᱟᱲ ᱥᱤᱛᱟᱹ ᱱᱟᱞᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱟᱵᱚᱣᱟᱜ ᱚᱞ ᱪᱤᱠᱤ ᱦᱚᱸᱠᱚ ᱚᱞ ᱠᱟᱜ ᱛᱟᱵᱚᱱᱟ, ᱛᱚ ᱟᱵᱚᱣᱟᱜ ᱚᱞ ᱪᱤᱠᱤ ᱦᱚᱸᱠᱚ ᱯᱨᱚᱢᱳᱴᱮᱫ ᱠᱟᱱ ᱛᱟᱵᱚᱱᱟ᱾ ᱯᱷᱤᱨ ᱱᱚᱰᱮ ᱫᱚ ᱫᱮᱣᱱᱟᱜᱽᱨᱤ ᱛᱮᱠᱚ ᱚᱞ ᱠᱟᱫᱟ᱾ ᱟᱨ ᱱᱚᱜᱼᱚᱭ ᱚᱸᱰᱮ ᱧᱮᱞᱚᱜ ᱠᱟᱱᱟ ᱞᱩᱜᱩ ᱵᱩᱨᱩ ᱜᱷᱟᱱᱴᱟ ᱵᱟᱲᱮ ᱨᱮᱭᱟᱜ, ᱡᱟᱦᱟᱸ ᱫᱚ ᱦᱟᱸᱰᱮ ᱛᱟᱭᱚᱢ ᱥᱮᱫ ᱨᱮ ᱵᱟᱹᱧ ᱩᱫᱩᱜ ᱫᱟᱲᱮᱭᱟᱜ ᱯᱮ ᱛᱟᱦᱮᱱᱟ, ᱱᱚᱰᱮ ᱵᱤᱥᱛᱟᱨ ᱛᱮᱧ ᱩᱫᱩᱜ ᱯᱮ ᱠᱟᱱᱟ, ᱡᱟᱦᱟᱸ ᱫᱚ ᱨᱟᱡᱽᱠᱤᱭᱚ ᱢᱚᱦᱳᱛᱥᱚᱵᱽ ᱨᱮ ᱡᱟᱦᱟᱸᱭ ᱚᱠᱚᱭ ᱠᱚ ᱥᱚᱢᱢᱮᱞᱚᱱ ᱢᱮᱱᱟᱜ ᱠᱚᱣᱟ, ᱚᱱᱟ ᱡᱟᱦᱟᱸ ᱫᱚ ᱥᱟᱺᱜᱤᱧ ᱠᱷᱚᱱ ᱟᱵᱚᱨᱮᱱ ᱠᱚ ᱦᱤᱡᱩᱜ ᱠᱟᱱ ᱛᱟᱵᱚᱱᱟ ᱫᱤᱥᱚᱢ ᱯᱮᱲᱟ ᱠᱚ, ᱛᱚ ᱩᱱᱠᱩ ᱠᱚ ᱞᱟᱹᱜᱤᱫ ᱥᱩᱵᱤᱫᱷᱟ ᱮᱢᱚᱜ ᱞᱟᱹᱜᱤᱫ ᱱᱤᱭᱟᱹ ᱫᱚᱠᱚ ᱞᱟᱜᱟᱣ ᱟᱠᱟᱫ ᱛᱟᱵᱚᱱᱟ᱾ ᱡᱮᱭᱥᱮ ᱱᱚᱜᱼᱚᱭ ᱚᱸᱰᱮ ᱠᱚ ᱚᱞ ᱠᱟᱫᱟ ᱵᱟᱵᱞᱤ ᱥᱚᱨᱮᱱ ᱚᱫᱷᱭᱚᱠᱥ, ᱥᱩᱨᱮᱥ ᱠᱩᱢᱟᱨ ᱥᱚᱨᱮᱱ, ᱱᱩᱭ ᱫᱚ ᱚᱫᱷᱭᱚᱠᱥ ᱞᱩᱜᱩ ᱵᱩᱨᱩ ᱯᱩᱱᱟᱹᱭ ᱛᱷᱟᱱ ᱨᱮᱱ ᱠᱟᱱᱟᱭ, ᱟᱨ ᱚᱱᱩᱢᱚᱱᱰᱚᱞ ᱯᱚᱫᱟᱫᱷᱤᱠᱟᱨᱤ ᱵᱮᱨᱢᱚ, ᱚᱱᱩᱢᱚᱱᱰᱚᱞ ᱯᱩᱞᱤᱥ ᱯᱚᱫᱟᱫᱷᱤᱠᱟᱨᱤ ᱵᱮᱨᱢᱚ, ᱟᱨ ᱚᱧᱪᱚᱞ ᱚᱫᱷᱤᱠᱟᱨᱤ ᱜᱚᱢᱤᱭᱟ᱾ ᱱᱩᱠᱩ ᱠᱚᱫᱚ ᱢᱟᱱᱮ ᱡᱟᱦᱟᱸ ᱛᱤᱱᱟᱹᱜ ᱜᱮ ᱟᱯᱱᱟᱨ ᱴᱷᱮᱡ ᱮᱴᱠᱮᱴᱚᱬᱮ ᱡᱩᱫᱤ ᱛᱟᱦᱮᱱᱟ, ᱛᱚ ᱱᱩᱠᱩ ᱠᱚᱴᱷᱮᱡ ᱯᱮ ᱥᱚᱢᱯᱚᱨᱠ ᱫᱟᱲᱮᱭᱟᱜᱼᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱢᱳᱵᱟᱭᱤᱞ ᱱᱚᱢᱵᱚᱨ ᱦᱚᱸᱠᱚ ᱚᱞ ᱠᱟᱫᱟ, ᱯᱞᱟᱥ ᱯᱚᱭᱮᱱᱴ ᱚᱸᱰᱮ ᱦᱚᱸ ᱱᱚᱢᱵᱚᱨ ᱠᱚ ᱮᱢ ᱠᱟᱫᱟ᱾ ᱢᱟᱱᱮ ᱱᱤᱭᱟᱹ ᱨᱮ ᱡᱩᱫᱤ ᱵᱟᱝ ᱞᱟᱜᱟᱜ ᱠᱷᱟᱡ, ᱠᱟᱹᱦᱤ ᱱᱟ ᱠᱟᱹᱦᱤ ᱦᱟᱱᱟᱴᱟᱜ ᱨᱮᱫᱚ ᱞᱟᱜᱟᱜ ᱜᱮᱭᱟ, ᱮᱱᱛᱮ ᱨᱮᱦᱚᱸ ᱢᱟᱱᱮ ᱯᱮ ᱠᱚᱱᱴᱮᱠᱴ ᱫᱟᱲᱮᱭᱟᱜ ᱜᱮᱭᱟ᱾ ᱯᱷᱤᱨ ᱱᱚᱜᱼᱚᱭ ᱚᱸᱰᱮ ᱞᱩᱜᱩ ᱵᱩᱨᱩ ᱜᱷᱟᱱᱴᱟ ᱵᱟᱲᱮ ᱫᱷᱚᱨᱚᱢ ᱜᱟᱲ ᱞᱟᱞᱯᱟᱹᱱᱤᱭᱟᱹ ᱥᱚᱢᱤᱛᱤ, ᱡᱮᱞᱟ ᱯᱨᱚᱥᱟᱥᱚᱱ, ᱵᱳᱠᱟᱨᱳ᱾ ᱚᱸᱰᱮ ᱪᱮᱛᱟᱱ ᱨᱮᱯᱮ ᱧᱮᱞᱮᱫ ᱠᱟᱱ ᱵᱤᱞᱰᱤᱝ ᱞᱮᱠᱟ ᱧᱮᱞᱚᱜ ᱠᱟᱱᱟ, ᱚᱱᱟ ᱫᱚ ᱚᱸᱰᱮ ᱜᱮ ᱦᱟᱸᱜ ᱢᱩᱠᱷᱭᱚᱢᱚᱱᱛᱨᱤ ᱟᱨ ᱠᱚ ᱢᱮᱱᱮᱫ ᱠᱟᱱᱟ ᱫᱨᱳᱯᱚᱫᱤ ᱢᱩᱨᱢᱩ ᱦᱚᱸ ᱱᱚᱸᱰᱮ ᱜᱮ ᱦᱤᱡᱩᱜ ᱛᱟᱵᱚᱱᱟ ᱦᱟᱸᱜ, ᱚᱱᱟ ᱡᱟᱦᱟᱸ ᱵᱤᱞᱰᱤᱝ ᱞᱮᱠᱟ ᱧᱮᱞᱚᱜ ᱠᱟᱱᱟ, ᱚᱸᱰᱮ ᱜᱮ ᱟᱹᱰᱤ ᱢᱚᱡᱽ ᱥᱴᱮᱡᱽ ᱠᱚᱠᱚ ᱵᱮᱱᱟᱣ ᱠᱟᱫᱟ᱾ ᱯᱷᱤᱨ ᱱᱚᱜᱼᱚᱭ ᱱᱚᱝᱠᱟ ᱛᱮᱦᱚᱸ ᱟᱹᱰᱤ ᱡᱟᱹᱥᱛᱤ ᱫᱷᱤᱨᱤ ᱠᱚᱠᱚ ᱨᱚᱝ ᱠᱟᱜ ᱛᱟᱵᱚᱱᱟ᱾ ᱯᱷᱤᱨ ᱚᱱᱟ ᱡᱷᱟᱨᱱᱟ ᱦᱚᱸ ᱢᱚᱡᱽ ᱜᱮ ᱧᱮᱞᱚᱜ ᱠᱟᱱᱟ᱾ ᱟᱨ ᱱᱚᱸᱰᱮ ᱡᱟᱦᱟᱸᱭ ᱜᱮᱠᱚ ᱰᱟᱹᱵᱽᱨᱟᱹᱜ ᱛᱟᱵᱚᱱ ᱛᱟᱦᱮᱱᱟ, ᱩᱱᱠᱩ ᱞᱟᱹᱜᱤᱫ ᱦᱚᱸ ᱢᱟᱱᱮ ᱯᱟᱞᱟᱴᱚᱜ ᱞᱟᱹᱜᱤᱫ ᱥᱮ ᱵᱚᱫᱚᱞᱚᱜ ᱞᱟᱹᱜᱤᱫ, ᱠᱤᱪᱨᱤᱡ ᱵᱚᱫᱚᱞᱚᱜ ᱞᱟᱹᱜᱤᱫ ᱩᱱᱠᱩ ᱞᱟᱹᱜᱤᱫ ᱦᱚᱸ ᱥᱩᱵᱤᱫᱷᱟ ᱠᱚ ᱮᱢ ᱠᱟᱫᱟ, ᱡᱟᱦᱟᱸ ᱫᱚ ᱦᱟᱱᱮ ᱦᱟᱱᱠᱟ ᱛᱮᱠᱚ ᱞᱟᱜᱟᱣ ᱟᱠᱟᱫ ᱛᱟᱵᱚᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱝᱠᱟᱛᱮ ᱟᱹᱰᱤᱜᱟᱱ ᱢᱟᱱᱮ ᱴᱨᱟᱭᱮᱞ ᱨᱩᱢ ᱠᱚ ᱞᱟᱜᱟᱣ ᱠᱟᱫᱟ, ᱡᱟᱦᱟᱸ ᱫᱚ ᱚᱸᱰᱮ ᱮᱠᱥᱪᱮᱧᱡᱽ ᱫᱟᱲᱮᱭᱟᱜ ᱟᱢ᱾ ᱯᱷᱤᱨ ᱱᱚᱜᱼᱚᱭ ᱱᱚᱛᱮ ᱦᱚᱸ ᱢᱚᱡᱽ ᱜᱮ ᱧᱮᱞᱚᱜ ᱠᱟᱱᱟ᱾ ᱱᱚᱜᱼᱚᱭ ᱱᱚᱝᱠᱟᱛᱮ ᱫᱚᱠᱟᱱ ᱠᱚᱠᱚ ᱞᱟᱜᱟᱣ ᱟᱠᱟᱫ ᱛᱟᱵᱚᱱᱟ, ᱡᱟᱦᱟᱸ ᱫᱚ ᱡᱚᱢᱟᱜ ᱫᱚᱠᱟᱱ ᱠᱚ ᱨᱮᱭᱟᱜ ᱢᱮᱱᱟᱜᱼᱟ᱾ ᱯᱷᱤᱨ ᱯᱩᱡᱟᱹ ᱥᱟᱢᱟᱜᱽᱨᱤ, ᱡᱟᱦᱟᱸ ᱯᱩᱡᱟᱹ ᱥᱟᱢᱟᱱ ᱠᱚᱠᱚ ᱟᱹᱠᱷᱨᱤᱧ ᱮᱫᱟ ᱮᱱᱛᱮᱫ, ᱚᱱᱟ ᱡᱷᱟᱱᱰᱟ ᱠᱚ ᱮᱢᱟᱱ ᱛᱮᱭᱟᱜ ᱠᱚ ᱟᱹᱰᱤ ᱡᱟᱹᱥᱛᱤ ᱠᱚ ᱞᱟᱜᱟᱣ ᱟᱠᱟᱫ ᱛᱟᱵᱚᱱᱟ᱾ ᱱᱚᱜᱼᱚᱭ ᱱᱚᱝᱠᱟᱛᱮ ᱫᱟᱨᱮ ᱠᱚᱦᱚᱸ ᱠᱚ ᱨᱚᱝ ᱠᱟᱫᱟ, ᱟᱹᱰᱤ ᱪᱮᱨᱦᱟ ᱧᱮᱞᱚᱜ ᱠᱟᱱᱟ, ᱢᱟᱱᱮ ᱱᱩᱱᱟᱹᱜ ᱢᱚᱡᱽ ᱧᱮᱞᱚᱜ ᱠᱟᱱᱟ ᱵᱟᱝ, ᱟᱹᱰᱤ ᱨᱟᱹᱥᱠᱟᱹ ᱟᱹᱭᱠᱟᱹᱜ ᱠᱟᱱᱟ᱾ ᱟᱨ ᱱᱩᱱᱟᱹᱜ ᱨᱟᱹᱥᱠᱟᱹ ᱟᱹᱭᱠᱟᱹᱜ ᱠᱟᱱᱟ ᱠᱤ ᱵᱚᱞᱮ ᱵᱚᱭᱟᱱ ᱛᱮᱦᱚᱸ ᱯᱟᱥᱮᱡ ᱦᱳ ᱥᱟᱠᱛᱟ ᱦᱮ ᱠᱤ ᱠᱚᱢ ᱜᱮ ᱯᱟᱲᱟᱜᱼᱟ᱾ ᱟᱨ ᱱᱚᱜᱼᱚᱭ ᱱᱚᱛᱮ ᱧᱮᱞᱚᱜ ᱠᱟᱱᱟ, ᱱᱤᱭᱟᱹ ᱫᱚ ᱦᱚᱞᱟ ᱡᱟᱦᱟᱸ ᱵᱷᱤᱰᱤᱭᱳ ᱵᱮᱱᱟᱣ ᱠᱟᱛᱮ ᱯᱩᱨᱟᱹ ᱢᱚᱡᱽ ᱛᱮ ᱵᱟᱝ ᱮᱠᱥᱯᱞᱮᱱ ᱦᱩᱭ ᱞᱮᱱᱟ, ᱱᱤᱭᱟᱹ ᱫᱚ ᱚᱱᱟ ᱢᱚᱱᱫᱤᱨ ᱠᱟᱱᱟ ᱡᱟᱦᱟᱸ ᱫᱚ ᱞᱟᱦᱟᱣᱟᱜ ᱵᱷᱤᱰᱤᱭᱳ ᱨᱮᱧ ᱞᱟᱹᱭ ᱞᱮᱫ ᱛᱟᱵᱚᱱᱟ, ᱡᱟᱦᱟᱸ ᱫᱚ ᱱᱤᱭᱟᱹ ᱫᱚ ᱪᱷᱟᱹᱛᱤᱠ ᱡᱟᱹᱛᱤ, ᱡᱟᱦᱟᱸ ᱫᱚ ᱟᱵᱚ ᱫᱤᱠᱩ ᱠᱚᱠᱚ ᱢᱚᱱᱫᱤᱨ ᱠᱟᱜ ᱛᱟᱵᱚᱱᱟ, ᱡᱟᱦᱟᱸ ᱫᱚ ᱟᱵᱚᱣᱟᱜ ᱥᱤᱛᱟᱹ ᱱᱟᱞᱟ ᱡᱟᱥᱴ ᱚᱯᱳᱡᱤᱴ ᱨᱮ, ᱥᱟᱭᱤᱰ ᱨᱮ᱾ ᱱᱚᱰᱮ ᱡᱟᱦᱟᱸ ᱛᱤᱱᱟᱹᱜ ᱟᱵᱚᱨᱮᱱ ᱠᱚ ᱵᱚᱸᱜᱟ ᱵᱩᱨᱩ ᱠᱮᱫ ᱛᱟᱵᱚᱱᱟ, ᱩᱱᱠᱩ ᱴᱷᱮᱡ ᱠᱷᱚᱡ ᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱛᱚ ᱫᱮᱞᱟ ᱵᱚᱱ ᱱᱚᱜᱼᱚᱭ ᱱᱚᱰᱮ ᱢᱤᱫᱴᱮᱡ ᱵᱚᱭᱦᱟ ᱢᱮᱱᱟᱭ ᱛᱟᱵᱚᱱᱟ, ᱱᱩᱭ ᱵᱚᱱ ᱠᱩᱞᱤ ᱞᱟᱭ ᱜᱮ᱾ ᱡᱚᱦᱟᱨ ᱜᱮ ᱫᱟ᱾ ᱡᱚᱦᱟᱨ ᱜᱮ᱾ ᱛᱚ ᱟᱵᱮᱱᱟᱜ ᱧᱩᱛᱩᱢ ᱯᱟᱹᱦᱤᱞ ᱞᱟᱹᱭ ᱵᱮᱱ, ᱯᱚᱨᱤᱪᱚᱭ᱾ ᱟᱹᱞᱤᱧ ᱫᱚ ᱦᱩᱭᱩᱜ ᱠᱟᱱᱟ ᱞᱤᱧ ᱥᱤᱛᱚᱞ ᱢᱟᱱᱰᱤ, ᱳᱭᱮᱥᱴ ᱵᱮᱝᱜᱚᱞ ᱠᱷᱚᱱ ᱞᱤᱧ ᱦᱮᱡ ᱟᱠᱟᱱᱟ᱾ ᱴᱷᱤᱠ ᱜᱮᱭᱟ᱾ ᱥᱤᱞᱫᱟᱹ ᱫᱤᱥᱚᱢ, ᱡᱟᱦᱟᱸ ᱨᱮ ᱯᱟᱴᱟᱵᱤᱸᱫᱟᱹ ᱦᱩᱭᱩᱜ ᱫᱚ, ᱚᱸᱰᱮ ᱠᱷᱚᱱ ᱜᱮ ᱟᱨᱠᱤ᱾ ᱚᱸᱰᱮ ᱠᱷᱚᱡ ᱜᱮ ᱵᱟᱝ? ᱮᱢᱱᱤ ᱪᱟᱹᱠᱨᱤ ᱥᱩᱛᱨᱚ ᱨᱮ ᱠᱳᱞᱠᱟᱛᱟ ᱨᱮᱞᱮ ᱛᱟᱦᱮᱱᱟ᱾ ᱟᱨ ᱱᱚᱜᱼᱚᱭ ᱦᱮᱡ ᱠᱟᱛᱮ ᱛᱩᱯᱩ ᱵᱟᱲᱟᱭᱮᱱᱟᱞᱮ, ᱯᱩᱡᱟᱹ ᱯᱟᱥᱟ ᱠᱚ ᱠᱚᱨᱟᱣ ᱦᱩᱭᱱᱟ ᱟᱨᱠᱤ, ᱛᱮᱦᱮᱧ ᱞᱮᱠᱟᱱ ᱤᱭᱟᱹ ᱫᱚ᱾ ᱟᱨ ᱪᱮᱛᱟᱱ ᱥᱮᱫ ᱞᱮ ᱫᱮᱡᱚᱜ ᱞᱟᱹᱜᱤᱫ ᱛᱮ ᱛᱮᱭᱟᱨᱚᱜ ᱠᱟᱱᱟᱞᱮ᱾ ᱛᱮᱦᱮᱧ ᱫᱚ ᱵᱟᱝ? ᱦᱳᱭ᱾ ᱟᱨ ᱱᱚᱰᱮ ᱦᱮᱡ ᱠᱟᱛᱮ ᱪᱮᱫ ᱞᱮᱠᱟ ᱯᱮ ᱟᱹᱭᱠᱟᱹᱣᱮᱫ ᱠᱟᱱ ᱛᱟᱵᱚᱱᱟ? ᱟᱹᱭᱠᱟᱹᱣ ᱢᱟᱱᱮ ᱱᱤᱭᱟᱹ ᱫᱷᱟᱣ ᱜᱮ ᱯᱳᱭᱞᱳ ᱦᱮᱡ ᱫᱚ᱾ ᱟᱪᱪᱷᱟ᱾ ᱛᱟ ᱪᱤᱱᱛᱟᱹᱭ ᱫᱟᱞᱤᱧ ᱡᱮ ᱟᱨᱚ ᱞᱟᱦᱟ ᱠᱷᱚᱱ ᱦᱮᱡ ᱫᱚ ᱫᱚᱨᱠᱟᱨ ᱛᱟᱦᱮᱸ ᱠᱟᱱᱟ᱾ ᱢᱟᱱᱮ ᱱᱚᱰᱮᱱᱟᱜ ᱯᱚᱨᱤᱵᱮᱥ ᱮᱛᱚ ᱵᱷᱟᱜᱮ ᱟᱨᱠᱤ ᱦᱩᱭᱩᱜ ᱠᱟᱱᱟ, ᱚᱱᱟ ᱦᱚᱛᱮᱡ ᱛᱮ ᱟᱨᱚ ᱡᱩᱫᱤ ᱞᱟᱦᱟ ᱠᱷᱚᱱ ᱦᱮᱡ ᱫᱟᱲᱮ ᱞᱮᱱᱠᱷᱟᱱ ᱫᱚ, ᱵᱟᱲᱟᱭ ᱞᱮᱠᱷᱟᱱ ᱞᱮ ᱟᱨᱚ ᱵᱷᱟᱜᱮ ᱠᱚᱜ ᱜᱮᱭᱟ ᱟᱨᱠᱤ᱾ ᱢᱚᱱᱮᱭ ᱫᱟᱞᱮ ᱱᱤᱭᱟᱹ ᱱᱮᱛᱟᱨ ᱠᱷᱚᱱ ᱫᱚ ᱢᱟᱱᱮ ᱯᱨᱚᱛᱤ ᱥᱮᱨᱢᱟ ᱜᱮ ᱦᱤᱡᱩᱜ ᱟᱨᱠᱤ᱾ ᱟᱨ ᱱᱚᱰᱮ ᱨᱮ, ᱱᱤᱭᱟᱹ ᱡᱟᱦᱟᱸ ᱞᱩᱜᱩᱵᱩᱨᱩ ᱮᱱᱛᱮ ᱫᱷᱚᱨᱚᱢ ᱜᱟᱲ ᱠᱟᱱ ᱛᱟᱵᱚᱱᱟ, ᱱᱚᱰᱮ ᱦᱤᱡᱩᱜ ᱞᱟᱹᱜᱤᱫ ᱫᱚ ᱟᱯᱮ ᱪᱮᱫ ᱥᱟᱫᱷᱚᱱ ᱛᱮᱯᱮ ᱦᱮᱡ ᱮᱱ ᱛᱟᱵᱚᱱᱟ? ᱢᱟᱱᱮ ᱟᱞᱮ ᱫᱚ ᱦᱚᱞᱟ ᱦᱟᱣᱲᱟ ᱠᱷᱚᱱ ᱱᱤᱭᱟᱹ ᱜᱷᱟᱴᱥᱤᱞᱟᱹ ᱞᱤᱧ ᱦᱮᱡ ᱞᱮᱱᱟ᱾ ᱟᱪᱪᱷᱟ᱾ ᱜᱷᱟᱴᱥᱤᱞᱟᱹ ᱨᱮ ᱯᱮᱲᱟ ᱠᱚ ᱢᱮᱱᱟᱜ ᱠᱚ ᱛᱟᱞᱮᱭᱟ᱾ ᱦᱮᱸ᱾ ᱛᱟᱨᱯᱚᱨᱮ ᱩᱱᱠᱩ ᱴᱷᱮᱱ ᱠᱷᱚᱱ ᱟᱨᱠᱤ ᱯᱨᱳᱜᱨᱟᱢ ᱫᱚ ᱦᱮᱡ ᱦᱩᱭ ᱠᱟᱱᱟ᱾ ᱜᱷᱟᱴᱥᱤᱞᱟᱹ ᱠᱷᱚᱱ, ᱜᱷᱟᱴᱥᱤᱞᱟᱹ ᱥᱩᱨ ᱥᱩᱯᱩᱨ ᱨᱮ ᱥᱳᱱᱟᱠᱷᱩᱱ ᱟᱛᱳ ᱟᱨᱠᱤ᱾ ᱚᱸᱰᱮ ᱠᱷᱚᱱ ᱵᱷᱳᱨ 4ᱴᱟ ᱨᱮᱞᱮ ᱫᱮᱡ ᱞᱮᱱᱟ, ᱢᱚᱴᱟᱢᱩᱴᱤ 10:30ᱴᱟ ᱤᱱᱠᱟᱹ ᱛᱮᱞᱮ ᱥᱮᱴᱮᱨ ᱜᱚᱫ ᱠᱟᱫᱟ᱾ ᱟᱪᱪᱷᱟ, ᱢᱟᱱᱮ ᱦᱚᱞᱟ ᱟᱹᱭᱩᱵ ᱜᱮᱯᱮ ᱦᱮᱡ ᱠᱟᱱᱟ? ᱦᱳᱭ, ᱦᱳᱭ, ᱵᱷᱳᱨ ᱠᱷᱚᱱ ᱟᱨᱠᱤ, ᱵᱷᱳᱨ ᱛᱮ, ᱵᱷᱳᱨ ᱛᱮ᱾ ᱵᱷᱳᱨ ᱛᱮ, ᱛᱮᱦᱮᱧ? ᱦᱳᱭ, ᱛᱮᱦᱮᱧ ᱜᱮ ᱟᱨᱠᱤ᱾ ᱛᱮᱦᱮᱧ ᱜᱮ ᱵᱟᱝ? ᱦᱳᱭ, ᱟᱪᱪᱷᱟ᱾ 4:40 ᱨᱮᱞᱮ ᱫᱮᱡ ᱞᱮᱱᱟ᱾ ᱦᱮᱸ᱾ ᱚᱸᱰᱮ ᱢᱚᱴᱟᱢᱩᱴᱤ 10:30, 10:45 ᱛᱮᱞᱮ ᱥᱮᱴᱮᱨ ᱠᱟᱫᱟ᱾ ᱟᱪᱪᱷᱟ᱾ ᱟᱵᱮᱱ ᱞᱟᱹᱭ ᱵᱮᱱ ᱥᱮ ᱵᱚᱭᱦᱟ, ᱱᱚᱰᱮ ᱛᱤᱥᱚᱜ ᱦᱮᱡ ᱦᱩᱭ ᱠᱟᱱᱟ? ᱟᱹᱞᱤᱧ ᱫᱚ ᱵᱚᱭᱦᱟ ᱛᱮᱦᱮᱧ ᱜᱮᱞᱤᱧ ᱥᱮᱴᱮᱨ ᱟᱠᱟᱱᱟ᱾ ᱛᱮᱦᱮᱧ ᱜᱮ ᱵᱟᱝ? ᱦᱳᱭ᱾ ᱟᱪᱪᱷᱟ, ᱟᱨ ᱪᱮᱫ ᱛᱮ ᱥᱮᱴᱮᱨ ᱦᱩᱭ ᱠᱟᱱᱟ ᱱᱚᱰᱮ? ᱟᱹᱞᱤᱧ ᱫᱚ ᱥᱮᱴᱮᱨ ᱟᱠᱟᱱᱟᱞᱤᱧ, ᱥᱳᱣᱟᱨᱤ ᱜᱟᱹᱰᱤ ᱛᱮᱞᱤᱧ ᱦᱮᱡ ᱟᱠᱟᱱᱟ᱾ ᱥᱳᱣᱟᱨᱤ ᱜᱟᱹᱰᱤ ᱛᱮ ᱵᱟᱝ? ᱦᱳᱭ᱾ ᱢᱟᱱᱮ ᱚᱱᱠᱟ ᱥᱳᱣᱟᱨᱤ ᱪᱟᱨ ᱪᱟᱠᱟ ᱛᱮ ᱥᱮ ᱴᱨᱮᱱ ᱛᱮ? ᱟᱹᱞᱤᱧ ᱫᱚ ᱪᱟᱨ ᱪᱟᱠᱟ ᱫᱚ ᱜᱟᱹᱰᱤ ᱛᱮᱞᱤᱧ ᱦᱮᱡ ᱟᱠᱟᱱᱟ᱾ ᱟᱪᱪᱷᱟ, ᱜᱟᱹᱰᱤ ᱛᱮᱜᱮ ᱵᱟᱝ? ᱵᱟᱨᱭᱟ ᱜᱟᱹᱰᱤ ᱛᱮᱞᱮ ᱦᱮᱡ ᱟᱠᱟᱱᱟ᱾ ᱟᱨ ᱱᱚᱰᱮ ᱦᱮᱡ ᱠᱟᱛᱮ ᱪᱮᱫ ᱞᱮᱠᱟ ᱟᱹᱭᱠᱟᱹᱜ ᱠᱟᱱᱟ ᱱᱚᱰᱮᱱᱟᱜ ᱢᱟᱦᱚᱞ? ᱟᱹᱰᱤ ᱢᱚᱦᱚᱞ, ᱟᱹᱰᱤ ᱱᱟᱯᱟᱭ ᱵᱩᱡᱷᱟᱹᱜ ᱟᱹᱰᱤ ᱱᱟᱯᱟᱭ᱾ ᱟᱨ ᱯᱩᱡᱟᱹ ᱯᱟᱥᱟ ᱠᱚ ᱦᱩᱭᱱᱟ? ᱟᱹᱰᱤ ᱱᱟᱯᱟᱭ ᱛᱮ, ᱟᱹᱰᱤ ᱵᱚᱸᱜᱟ ᱵᱩᱨᱩ ᱱᱟᱯᱟᱭ ᱛᱮ ᱦᱩᱭ ᱠᱟᱱᱟ᱾ ᱟᱨ ᱱᱚᱰᱮ ᱛᱤᱱᱟᱹᱜ ᱫᱤᱱ ᱯᱮ ᱛᱟᱦᱮᱱ ᱞᱟᱹᱜᱤᱫ ᱦᱟᱸᱜ? ᱟᱞᱮ ᱛᱮᱦᱮᱧ ᱢᱤᱫ ᱧᱤᱫᱟᱹ ᱞᱮ ᱛᱟᱦᱮᱱᱟ, ᱜᱟᱯᱟ ᱥᱮᱛᱟᱜ ᱥᱮᱫ ᱜᱟᱯᱟ ᱥᱮᱛᱟᱜ ᱯᱮ ᱩᱰᱩᱠᱚᱜᱼᱟ ᱵᱟᱝ? ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱱᱤᱭᱟᱹ ᱡᱟᱦᱟᱸ ᱫᱷᱤᱨᱤ ᱯᱮ ᱧᱮᱞᱮᱫ ᱠᱟᱱ ᱛᱟᱵᱚᱱ, ᱱᱤᱭᱟᱹ ᱫᱚ ᱟᱹᱰᱤ ᱪᱮᱨᱦᱟ ᱠᱚ ᱨᱚᱝ ᱠᱟᱜ ᱛᱟᱵᱚᱱᱟ᱾ ᱟᱨ ᱱᱚᱜᱼᱚᱭ ᱱᱚᱛᱮ ᱦᱚᱸ ᱠᱚ ᱨᱚᱝ ᱠᱟᱜ ᱛᱟᱵᱚᱱᱟ᱾ ᱟᱨ ᱱᱤᱭᱟᱹ ᱠᱚᱨᱮ ᱧᱮᱞᱚᱜᱚᱜ ᱠᱟᱱᱟ ᱚᱞ ᱪᱤᱠᱤ ᱠᱚᱛᱮ ᱠᱚ ᱚᱞ ᱠᱟᱜ ᱛᱟᱵᱚᱱᱟ᱾ ᱱᱚᱸᱰᱮ ᱦᱚᱸ, ᱯᱷᱤᱨ ᱱᱚᱜᱼᱚᱭ ᱱᱚᱛᱮ ᱦᱚᱸ, ᱟᱨ ᱦᱟᱱᱮ ᱦᱟᱱᱛᱮ ᱫᱚ ᱩᱢ ᱵᱟᱲᱟᱜ ᱠᱟᱱᱟ ᱠᱚ, ᱰᱟᱹᱵᱽᱨᱟᱹᱜ ᱠᱟᱱ ᱛᱟᱵᱚᱱ ᱠᱚ᱾ ᱯᱷᱤᱨ ᱱᱚᱜᱼᱚᱭ ᱱᱚᱛᱮ ᱦᱚᱸ ᱟᱹᱰᱤ ᱪᱮᱨᱦᱟ ᱠᱚ ᱨᱚᱝ ᱠᱟᱫᱟ, ᱢᱟᱱᱮ ᱱᱩᱱᱟᱹᱜ ᱢᱚᱡᱽ ᱟᱹᱭᱠᱟᱹᱜ ᱠᱟᱱᱟ ᱵᱟᱝ, ᱮᱠᱫᱚᱢ ᱯᱟᱨᱠ ᱞᱮᱠᱟ᱾ ᱢᱟᱱᱮ ᱚᱱᱠᱟᱢ ᱟᱹᱭᱠᱟᱹᱣᱟ ᱠᱤ ᱵᱚᱞᱮ ᱚᱱᱮ ᱟᱵᱚ ᱡᱟᱦᱟᱸ ᱵᱟᱠᱚ ᱢᱮᱱ ᱛᱟᱦᱮᱱᱟ ᱡᱷᱟᱲᱠᱷᱚᱸᱰ ᱨᱮ ᱤᱱᱴᱟᱨᱱᱮᱥᱱᱟᱞ ᱯᱟᱨᱠ ᱨᱮᱦᱚᱸ ᱯᱟᱥᱮᱡ ᱱᱩᱱᱟᱹᱜ ᱢᱚᱡᱽ ᱫᱚ ᱵᱟᱠᱚ ᱥᱟᱡᱟᱣ ᱛᱟᱦᱮᱱᱟ, ᱠᱤᱱᱛᱩ ᱱᱚᱰᱮ ᱡᱟᱦᱟᱸ ᱟᱵᱚᱣᱟᱜ ᱞᱩᱜᱩᱵᱩᱨᱩ ᱫᱷᱚᱨᱚᱢ ᱜᱟᱲ ᱠᱟᱱ ᱛᱟᱵᱚᱱᱟ, ᱱᱚᱰᱮ ᱩᱱᱟᱹᱜ ᱢᱚᱡᱽ ᱠᱚ ᱥᱟᱡᱟᱣ ᱟᱠᱟᱫ ᱛᱟᱵᱚᱱᱟ᱾ ᱟᱨ ᱱᱚᱰᱮᱱ ᱠᱚ ᱠᱚᱢᱤᱴᱤ ᱦᱚᱸ ᱥᱟᱭ ᱥᱟᱭ ᱥᱟᱨᱦᱟᱣ ᱮᱢ ᱫᱚᱨᱠᱟᱨ ᱠᱟᱱᱟ, ᱪᱮᱫᱟᱜ ᱥᱮ ᱱᱚᱰᱮ ᱩᱱᱟᱹᱜ ᱫᱷᱮᱭᱟᱱ ᱠᱚ ᱫᱚᱦᱚ ᱟᱠᱟᱫ ᱛᱟᱵᱚᱱᱟ, ᱢᱟᱱᱮ ᱱᱤᱭᱟᱹ ᱥᱟᱯᱷ ᱥᱩᱛᱨᱟ ᱥᱣᱚᱪᱷ, ᱢᱟᱱᱮ ᱟᱹᱰᱤ ᱡᱟᱹᱥᱛᱤ ᱠᱚ ᱥᱟᱯᱷᱟ ᱠᱚ ᱫᱚᱦᱚ ᱟᱠᱟᱫ ᱛᱟᱵᱚᱱᱟ᱾ ᱛᱚ ᱱᱚᱜᱼᱚᱭ ᱱᱚᱛᱮ ᱜᱮᱵᱚᱱ ᱧᱮᱞᱟ, ᱱᱤᱭᱟᱹ ᱠᱚᱨᱮ ᱠᱚ ᱫᱩᱲᱩᱵ ᱵᱟᱲᱟ ᱟᱠᱟᱱ ᱛᱟᱵᱚᱱᱟ, ᱱᱩᱠᱩ ᱠᱚᱜᱮ ᱢᱤᱫ ᱵᱟᱨ ᱠᱟᱛᱷᱟ ᱵᱚᱱ ᱠᱩᱞᱤ ᱠᱚᱣᱟ ᱵᱚᱱ, ᱡᱟᱦᱟᱸ ᱫᱚ ᱚᱸᱰᱮ ᱞᱩᱜᱩᱵᱩᱨᱩ ᱫᱷᱚᱨᱚᱢ ᱜᱟᱲ ᱨᱮᱭᱟᱜ ᱡᱟᱦᱟᱸ ᱟᱵᱚᱣᱟᱜ ᱫᱷᱤᱨᱤ ᱜᱚᱲ ᱠᱟᱯᱟᱴ ᱠᱟᱱ ᱛᱟᱵᱚᱱᱟ, ᱱᱚᱸᱰᱮ ᱵᱚᱞᱚ ᱠᱟᱛᱮ ᱡᱟᱦᱟᱸ ᱠᱚ ᱵᱚᱸᱜᱟ ᱵᱩᱨᱩ ᱠᱮᱫ ᱛᱟᱵᱚᱱᱟ, ᱩᱱᱠᱩ ᱠᱚᱜᱮ ᱵᱚᱱ ᱠᱩᱞᱤ ᱠᱚᱣᱟ ᱵᱚᱱ᱾ ᱛᱚ ᱱᱚᱜᱼᱚᱭ ᱱᱚᱸᱰᱮ ᱩᱱᱠᱩ ᱵᱚᱸᱜᱟ ᱵᱩᱨᱩ ᱠᱟᱛᱮ ᱠᱚ ᱫᱩᱲᱩᱵ ᱠᱟᱱ ᱛᱟᱵᱚᱱᱟ, ᱱᱩᱠᱩ ᱠᱚᱴᱷᱮᱡ ᱜᱮ ᱢᱤᱫ ᱵᱟᱨ ᱠᱟᱛᱷᱟ ᱵᱚᱱ ᱵᱩᱡᱷᱟᱹᱣᱟ, ᱟᱸᱡᱚᱢ ᱟᱵᱚᱱ᱾ ᱛᱚ ᱵᱚᱭᱦᱟ, ᱟᱵᱮᱱᱟᱜ ᱧᱩᱛᱩᱢ ᱞᱟᱹᱭ ᱵᱮᱱ᱾ ᱥᱟᱦᱮᱵᱞᱟᱞ ᱦᱟᱸᱥᱫᱟ᱾ ᱥᱟᱦᱮᱵᱞᱟᱞ ᱦᱟᱸᱥᱫᱟ᱾ ᱟᱛᱳ? ᱨᱩᱯᱰᱤ᱾ ᱨᱩᱯᱰᱤ᱾ ᱯᱚᱧᱪᱟᱭᱮᱛ ᱡᱮᱞᱟ ᱫᱚ ᱚᱠᱟ ᱯᱟᱲᱟᱜ ᱠᱟᱱᱟ? ᱡᱮᱞᱟ ᱡᱟᱢᱛᱟᱲᱟ᱾ ᱡᱟᱢᱛᱟᱲᱟ ᱵᱟᱝ? ᱟᱨ ᱱᱚᱸᱰᱮ ᱫᱚ ᱛᱤᱥᱚᱜ ᱦᱮᱡ ᱦᱩᱭ ᱠᱟᱱᱟ? ᱞᱟᱦᱟ ᱞᱟᱦᱟ ᱜᱮ ᱦᱮᱡ ᱦᱩᱭ ᱠᱟᱱᱟ᱾ ᱞᱟᱦᱟ ᱞᱟᱦᱟ ᱜᱮ, ᱯᱟᱹᱦᱤᱞ ᱜᱮ ᱵᱟᱝ? ᱯᱟᱹᱦᱤᱞ ᱢᱟᱪᱷᱟ ᱧᱚᱜ ᱜᱮ᱾ ᱟᱪᱪᱷᱟ, ᱟᱨ ᱱᱚᱸᱰᱮ ᱦᱮᱡ ᱠᱟᱛᱮ ᱢᱟᱱᱮ ᱵᱚᱸᱜᱟ ᱵᱩᱨᱩ ᱫᱚ ᱦᱩᱭᱱᱟ? ᱦᱮᱸ, ᱱᱚᱸᱰᱮ ᱞᱟᱛᱟᱨ ᱨᱮᱫᱚ ᱦᱩᱭᱱᱟ᱾ ᱟᱪᱪᱷᱟ᱾ ᱟᱫᱚ ᱱᱤᱛ ᱫᱚ ᱪᱚᱴ ᱥᱮᱫ ᱠᱚ ᱢᱮᱱᱫᱟ, ᱟᱫᱚ ᱪᱚᱴ ᱥᱮᱫ ᱫᱚ ᱚᱠᱟ ᱥᱮᱫ ᱪᱚ ᱮᱱᱛᱮᱫ ᱟᱹᱣᱨᱤᱧ ᱧᱮᱞᱟ᱾ ᱦᱮᱸ, ᱟᱹᱣᱨᱤᱢ ᱧᱮᱞᱟ ᱵᱟᱝ? ᱟᱹᱣᱨᱤ᱾ ᱟᱨ ᱱᱚᱸᱰᱮ ᱵᱚᱸᱜᱟ ᱵᱩᱨᱩ ᱠᱟᱛᱮ ᱫᱚ ᱪᱮᱫ ᱮᱢ ᱠᱚᱭ ᱠᱮᱫ ᱛᱟᱵᱚᱱᱟ ᱤᱭᱟᱹ ᱴᱷᱮᱡ ᱫᱚ, ᱞᱩᱜᱩ ᱵᱟᱵᱟ ᱴᱷᱮᱡ ᱫᱚ? ᱞᱩᱜᱩ ᱜᱚᱜᱚ, ᱞᱩᱜᱩ ᱵᱟᱵᱟ ᱴᱷᱮᱡ ᱫᱚᱧ ᱠᱷᱚᱡᱚᱜ ᱠᱟᱱᱟ, ᱤᱧᱟᱹᱜ ᱚᱲᱟᱜ ᱨᱮ ᱥᱩᱠ ᱥᱟᱱᱛᱤ, ᱡᱚᱛᱚ ᱢᱚᱡᱽ ᱛᱮᱞᱮ ᱛᱟᱦᱮᱸ ᱠᱚᱜ, ᱡᱚᱢ ᱧᱩ ᱛᱮ, ᱥᱟᱱᱟᱢᱟᱜ ᱛᱮᱜᱮ ᱵᱚᱞᱮ ᱢᱚᱡᱽ ᱛᱟᱦᱮᱱ ᱞᱟᱹᱜᱤᱫ ᱛᱮ᱾ ᱟᱨ ᱱᱚᱰᱮ ᱡᱟᱦᱟᱸ ᱯᱮ ᱦᱮᱡ ᱮᱱᱟ ᱮᱱᱛᱮ ᱞᱩᱜᱩ ᱵᱩᱨᱩ ᱟᱵᱚᱣᱟᱜ ᱫᱷᱚᱨᱚᱢ ᱜᱟᱲ ᱨᱮ, ᱛᱚ ᱱᱚᱰᱮ ᱫᱚ ᱪᱮᱫ ᱛᱮᱯᱮ ᱦᱮᱡ ᱮᱱ ᱛᱟᱵᱚᱱᱟ? ᱚᱱᱟ ᱥᱟᱫᱷᱚᱱ ᱪᱮᱫ ᱛᱟᱦᱮᱸ ᱠᱟᱱ ᱛᱟᱯᱮᱭᱟ? ᱥᱟᱫᱷᱚᱱ ᱫᱚ ᱟᱞᱮ ᱫᱚ ᱚᱱᱛᱮ ᱠᱷᱚᱱ ᱫᱚ ᱴᱨᱮᱱ ᱛᱮᱞᱮ ᱦᱮᱡ ᱮᱱᱟ, ᱴᱨᱮᱱ ᱠᱟᱛᱮᱫ ᱵᱟᱫ ᱨᱮ ᱴᱮᱢᱯᱩ ᱛᱮᱞᱮ ᱦᱮᱡ ᱟᱠᱟᱱᱟ᱾ ᱟᱪᱪᱷᱟ, ᱟᱨ ᱚᱱᱠᱟ ᱢᱟᱱ ᱞᱤᱭᱟ ᱟᱵᱚ ᱡᱮᱥᱮ ᱟᱯᱮ ᱥᱮᱫ ᱨᱮᱱ ᱚᱱᱛᱮᱱ ᱠᱚᱠᱚ ᱦᱤᱡᱩᱜᱼᱟ ᱱᱟᱨᱟᱭᱚᱱᱯᱩᱨ ᱯᱨᱚᱠᱷᱚᱸᱰ ᱥᱮᱫ ᱨᱮᱱ, ᱛᱚ ᱩᱱᱠᱩ ᱫᱚ ᱪᱮᱫ ᱛᱮᱠᱚ ᱦᱤᱡᱩᱜᱼᱟ? ᱚᱱᱠᱟ ᱡᱩᱫᱤ ᱦᱤᱡᱩᱜ ᱥᱟᱱᱟ ᱠᱚ ᱠᱷᱟᱡ ᱟᱯᱮ ᱞᱮᱠᱟ? ᱚᱱᱠᱟ ᱵᱷᱟᱲᱟ ᱜᱟᱹᱰᱤ ᱛᱮᱦᱚᱸ ᱠᱚ ᱦᱮᱡ ᱫᱟᱲᱮᱭᱟᱜᱼᱟ, ᱨᱤᱡᱟᱨᱵᱷ ᱜᱟᱹᱰᱤ ᱛᱮᱦᱚᱸ ᱠᱚ ᱦᱤᱡᱩᱜ ᱠᱟᱱ ᱜᱮᱭᱟ᱾ ᱥᱚᱵ ᱛᱮᱜᱮ ᱵᱟᱝ? ᱦᱮᱸ, ᱥᱚᱵ ᱛᱮᱜᱮ᱾ ᱢᱟᱱᱮ ᱟᱫᱚ ᱨᱤᱡᱟᱨᱵᱷ ᱛᱮᱫᱚ ᱛᱷᱚᱲᱟ ᱯᱚᱭᱥᱟ ᱰᱷᱮᱨ ᱞᱟᱜᱟᱜ ᱠᱟᱱᱟ ᱟᱨ ᱵᱷᱟᱲᱟ ᱛᱮᱫᱚ ᱛᱷᱚᱲᱟ ᱠᱩᱪ ᱠᱚᱢ ᱧᱚᱜ ᱯᱟᱲᱟᱣ ᱟᱞᱮ ᱠᱟᱱᱟ᱾ ᱟᱹᱰᱤ ᱢᱚᱡᱽ ᱵᱚᱭᱦᱟᱢ ᱞᱟᱹᱭ ᱠᱮᱫ ᱛᱟᱵᱚᱱᱟ᱾ ᱛᱚ ᱴᱷᱤᱠ ᱜᱮᱭᱟ, ᱟᱨᱦᱚᱸ ᱱᱚᱛᱮ ᱵᱚᱱ ᱠᱩᱞᱤ ᱠᱚᱣᱟ᱾ ᱡᱚᱦᱟᱨ ᱜᱮ ᱯᱮᱲᱟ ᱜᱚ, ᱚᱠᱟ ᱠᱷᱚᱡ ᱯᱮ ᱦᱮᱡ ᱠᱟᱱᱟ? ᱟᱞᱮ ᱡᱟᱢᱛᱚᱲᱟ᱾ ᱡᱟᱢᱛᱚᱲᱟ ᱵᱟᱝ? ᱦᱮᱸ᱾ ᱡᱟᱢᱛᱚᱲᱟ ᱫᱚ ᱚᱠᱟ ᱟᱹᱛᱩ? ᱟᱞᱮ ᱟᱹᱛᱩ ᱫᱚ ᱦᱟᱹᱨᱟᱠᱷᱟ᱾ ᱦᱟᱹᱨ ᱫᱷᱟᱨᱟ? ᱦᱟᱹᱨᱟᱠᱷᱟ, ᱦᱟᱹᱨᱟᱠᱷᱟ᱾ ᱦᱟᱹᱨ ᱨᱟᱠᱷᱟ? ᱦᱮᱸ, ᱦᱟᱹᱨᱤ ᱨᱟᱠᱷᱟ᱾ ᱦᱟᱹᱨᱤ ᱨᱟᱠᱷᱟ᱾ ᱚᱠᱟ ᱯᱨᱚᱠᱷᱚᱸᱰ ᱯᱟᱲᱟᱜ ᱠᱟᱱᱟ ᱚᱱᱟ ᱫᱚ? ᱯᱷᱟᱛᱮᱯᱩᱨ᱾ ᱦᱮᱸ᱾ ᱟᱪᱪᱷᱟ, ᱟᱨ ᱱᱚᱰᱮ ᱫᱚ ᱪᱮᱫ ᱛᱮᱯᱮ ᱦᱮᱡ ᱮᱱ ᱛᱟᱵᱚᱱᱟ? ᱱᱚᱰᱮ ᱫᱚᱞᱮ ᱦᱮᱡ ᱮᱱᱟ, ᱵᱷᱟᱲᱟ ᱟᱠᱟᱫ ᱟᱞᱮ᱾ ᱜᱟᱹᱰᱤ ᱯᱮ ᱵᱷᱟᱲᱟ ᱟᱠᱟᱫ ᱵᱟᱝ? ᱦᱮᱸ, ᱵᱟᱥ ᱜᱟᱹᱰᱤ ᱛᱮ᱾ ᱵᱟᱥ ᱜᱟᱹᱰᱤ᱾ ᱦᱮᱸ᱾ ᱚ, ᱟᱨ ᱦᱮᱡ ᱫᱚ ᱱᱚᱰᱮ ᱛᱤᱥᱚᱜ ᱯᱮ ᱦᱮᱡ ᱠᱟᱱ ᱛᱟᱵᱚᱱᱟ? ᱛᱤᱦᱤᱧ ᱜᱮ? ᱛᱤᱦᱤᱧ ᱜᱮ ᱧᱤᱫᱟᱹ ᱥᱮᱫ ᱛᱮᱞᱮ ᱦᱮᱡ ᱟᱠᱟᱱᱟ᱾ ᱧᱤᱫᱟᱹ ᱞᱮ ᱦᱮᱡ ᱮᱱᱟ ᱟᱨ ᱞᱮ ᱨᱟᱠᱟᱵ ᱮᱱᱟ ᱪᱚᱴ ᱛᱮ᱾ ᱚ, ᱪᱚᱴ ᱦᱟᱸᱰᱮ ᱪᱮᱛᱟᱱ ᱨᱮᱦᱚᱸ ᱯᱮ ᱵᱚᱸᱜᱟ ᱵᱩᱨᱩ ᱠᱮᱫᱟ? ᱦᱮᱸ, ᱚᱸᱰᱮ ᱦᱚᱸᱞᱮ ᱵᱚᱸᱜᱟ ᱵᱩᱨᱩ ᱠᱮᱫᱟ᱾ ᱟᱫᱚ ᱱᱚᱰᱮ ᱱᱤᱛᱚᱜ ᱫᱚ ᱵᱚᱞᱮ ᱵᱮᱨᱮᱞ ᱮᱱᱟᱞᱮ᱾ ᱟᱨ ᱱᱤᱛᱚᱜ ᱛᱚᱵᱮ ᱱᱚᱰᱮ ᱠᱷᱚᱡ ᱫᱚ ᱦᱟᱸᱜ ᱯᱮ ᱨᱩᱣᱟᱹᱲᱟ ᱵᱟᱝ? ᱦᱮᱸ᱾ ᱵᱚᱸᱜᱟ ᱵᱩᱨᱩ ᱫᱚ ᱦᱩᱭᱱᱟ? ᱱᱚᱰᱮ ᱟᱹᱣᱨᱤ ᱞᱮ ᱵᱚᱸᱜᱟ ᱵᱩᱨᱩᱭᱟ ᱱᱚᱰᱮ ᱫᱚ᱾ ᱟᱪᱪᱷᱟ᱾ ᱟᱫᱚ ᱱᱚᱰᱮ ᱫᱚ ᱟᱫᱚ ᱢᱮᱞᱟ ᱠᱚᱞᱮ ᱧᱮᱞᱟ ᱱᱤᱛᱚᱜ ᱵᱚᱸᱜᱟ ᱵᱩᱨᱩ ᱠᱟᱛᱮ ᱫᱚ᱾ ᱦᱮᱸ᱾ ᱴᱷᱤᱠ ᱜᱮᱭᱟ, ᱟᱪᱪᱷᱟ᱾ ᱱᱚᱰᱮ ᱡᱟᱦᱟᱸ ᱱᱤᱭᱟᱹ ᱯᱮ ᱧᱮᱞᱮᱫ ᱠᱟᱱ, ᱱᱤᱭᱟᱹ ᱫᱚ ᱥᱤᱛᱟᱹ ᱱᱟᱞᱟ ᱠᱟᱱ ᱛᱟᱵᱚᱱᱟ᱾ ᱥᱤᱛᱟᱹ ᱱᱟᱞᱟ ᱨᱮᱭᱟᱜ ᱡᱟᱦᱟᱸ ᱫᱚ ᱡᱷᱟᱨᱱᱟ, ᱮᱱᱛᱮᱫ ᱡᱟᱦᱟᱸ ᱫᱚ ᱪᱮᱛᱟᱱ ᱥᱮᱫ ᱫᱚ ᱵᱟᱝ ᱫᱚ ᱰᱮᱢ ᱢᱮᱱᱟᱜᱼᱟ, ᱵᱟᱝ ᱫᱚ ᱪᱮᱫ ᱢᱮᱱᱟᱜᱼᱟ, ᱠᱷᱟᱹᱞᱤ ᱵᱩᱨᱩ ᱟᱨ ᱵᱩᱨᱩ ᱢᱮᱱᱟᱜᱼᱟ᱾ ᱟᱨ ᱚᱱᱟ ᱵᱩᱨᱩ ᱠᱷᱚᱡ ᱜᱮ, ᱚᱱᱟ ᱪᱮᱛᱟᱱ ᱠᱷᱚᱡ ᱱᱤᱭᱟᱹ ᱡᱷᱟᱨᱱᱟ ᱫᱚ ᱦᱮᱡ ᱠᱟᱱ ᱛᱟᱵᱚᱱᱟ᱾ ᱟᱨ ᱱᱚᱰᱮ ᱫᱚ ᱯᱩᱨᱟᱹ ᱥᱟᱞᱚ ᱥᱟᱞ ᱱᱤᱝᱠᱟ ᱜᱮ ᱪᱟᱞᱟᱜ ᱛᱮᱜᱮ ᱛᱟᱦᱮᱱ ᱛᱟᱦᱮᱱᱟ ᱟᱨ ᱱᱤᱝᱠᱟ ᱨᱤᱞᱟᱹᱢᱟᱞᱟ ᱜᱮ ᱛᱟᱦᱮᱱ ᱛᱟᱦᱮᱱᱟ᱾ ᱟᱨ ᱱᱚᱰᱮ ᱠᱷᱚᱡ ᱜᱮᱠᱚ ᱩᱢ ᱰᱟᱹᱵᱽᱨᱟᱹᱜ ᱠᱟᱱ ᱛᱟᱵᱚᱱᱟ ᱠᱚ᱾ ᱟᱨ ᱩᱢ ᱰᱟᱹᱵᱽᱨᱟᱹ ᱠᱟᱛᱮ ᱱᱚᱰᱮ ᱠᱷᱚᱡ ᱱᱚᱰᱮ ᱵᱚᱸᱜᱟ ᱵᱩᱨᱩᱭ ᱞᱟᱹᱜᱤᱫ ᱠᱚ ᱨᱟᱠᱟᱵᱚᱜ ᱠᱟᱱ ᱛᱟᱵᱚᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱭᱟᱹ ᱫᱚ ᱫᱚᱨᱵᱟᱨ ᱫᱷᱤᱨᱤ ᱜᱟᱲ ᱠᱟᱯᱟᱴ ᱠᱟᱱ ᱛᱟᱵᱚᱱᱟ, ᱡᱟᱦᱟᱸ ᱫᱚ ᱵᱟᱲᱮ ᱫᱟᱨᱮ ᱞᱟᱛᱟᱨ ᱨᱮ ᱫᱩᱣᱟᱹᱨ ᱞᱮᱠᱟ ᱢᱮᱱᱟᱜᱼᱟ᱾ ᱱᱚᱰᱮ ᱠᱷᱚᱡ ᱜᱮᱵᱚᱱ ᱧᱮᱞ ᱟᱵᱚᱱ᱾ ᱛᱚ ᱱᱚᱰᱮ ᱡᱟᱦᱟᱸᱭ ᱠᱚᱠᱚ ᱵᱚᱸᱜᱟ ᱵᱩᱨᱩᱭᱮᱫ ᱠᱟᱱ ᱛᱟᱵᱚᱱᱟ, ᱩᱱᱠᱩ ᱠᱚᱵᱚᱱ ᱠᱩᱞᱤ ᱠᱚᱣᱟ᱾ ᱫᱮᱞᱟ ᱱᱚᱛᱮ᱾ ᱚᱱ ᱜᱮ ᱵᱟᱝ? ᱚᱸᱰᱮ ᱫᱚ ᱵᱟᱨᱭᱟ ᱡᱟᱭᱜᱟ ᱠᱚ ᱮᱢ ᱠᱟᱫᱟ, ᱪᱮᱫᱟᱜ ᱥᱮ ᱛᱤᱦᱤᱧ ᱫᱚ ᱱᱚᱜᱼᱚᱭ ᱩᱱᱟᱹᱜ ᱵᱷᱤᱲ ᱵᱟᱹᱱᱩᱜ ᱟᱠᱟᱫ ᱦᱟᱸᱜ, ᱢᱟᱱᱮ ᱱᱤᱭᱟᱹ ᱱᱟᱠᱷᱟ ᱠᱷᱚᱡ ᱦᱚᱸ ᱦᱚᱲ ᱠᱚ ᱵᱚᱞᱚ ᱫᱟᱲᱮᱭᱟᱜᱼᱟ ᱟᱨ ᱢᱤᱫ ᱱᱟᱠᱷᱟ ᱠᱷᱚᱡ ᱫᱚᱠᱚ ᱩᱰᱩᱠᱚᱜᱼᱟ᱾ ᱚᱱᱟ ᱞᱟᱹᱜᱤᱫ ᱟᱹᱰᱤ ᱢᱚᱡᱽ ᱥᱩᱵᱤᱫᱷᱟ ᱠᱚ ᱮᱢ ᱠᱟᱫ ᱛᱟᱵᱚᱱᱟ ᱟᱵᱚᱨᱮᱱ ᱠᱚᱢᱤᱴᱤ ᱠᱚ᱾ ᱛᱚ ᱱᱚᱜᱼᱚᱭ ᱱᱚᱰᱮ ᱵᱷᱤᱛᱨᱤ ᱥᱮᱫ ᱵᱚᱱ ᱵᱚᱞᱚᱜᱼᱟ, ᱱᱚᱛᱮ ᱨᱮ ᱵᱚᱸᱜᱟ ᱵᱩᱨᱩᱭ ᱫᱟᱠᱚ, ᱩᱱᱠᱩ ᱠᱚᱵᱚᱱ ᱠᱩᱞᱤ ᱠᱚᱣᱟ᱾ ᱟᱵᱮᱱ ᱫᱚ ᱵᱚᱭᱦᱟ, ᱟᱵᱮᱱᱟᱜ ᱯᱚᱨᱤᱪᱚᱭ ᱞᱟᱹᱭ ᱵᱮᱱ᱾ ᱟᱹᱞᱤᱧ ᱫᱚ ᱥᱩᱢᱚᱱ ᱠᱩᱢᱟᱨ ᱠᱤᱥᱠᱩ ᱧᱩᱛᱩᱢ ᱛᱟᱹᱞᱤᱧ ᱫᱚ ᱱᱟᱦᱟᱜ, ᱟᱨ ᱫᱤᱥᱚᱢ ᱫᱚ ᱵᱷᱚᱸᱡᱽ ᱫᱤᱥᱚᱢ ᱠᱷᱚᱱ ᱞᱤᱧ ᱦᱮᱡ ᱠᱟᱱᱟ, ᱳᱰᱤᱥᱟ᱾ ᱟᱹᱛᱩ ᱛᱟᱹᱞᱤᱧ ᱫᱚ ᱜᱟᱭᱟᱬ᱾ ᱟᱨ ᱱᱚᱰᱮ ᱱᱤᱭᱟᱹ ᱫᱷᱟᱣ ᱜᱮᱞᱤᱧ ᱦᱮᱡ ᱟᱠᱟᱱᱟ, ᱱᱤᱭᱟᱹ ᱵᱟᱨ ᱜᱮ᱾ ᱱᱚᱰᱮ ᱫᱚ ᱯᱟᱹᱦᱤᱞ ᱫᱚᱢ ᱜᱮᱵᱮᱱ ᱦᱮᱡ ᱟᱠᱟᱱᱟ? ᱱᱤᱭᱟᱹ ᱵᱟᱨ ᱜᱮᱞᱤᱧ ᱦᱮᱡ ᱟᱠᱟᱱᱟ᱾ ᱯᱟᱹᱦᱤᱞ ᱫᱚᱢ ᱵᱟᱝ? ᱦᱮᱸ᱾ ᱟᱪᱪᱷᱟ, ᱱᱚᱰᱮ ᱫᱚ ᱟᱵᱮᱱ ᱮᱥᱠᱟᱨ ᱵᱮᱱ ᱦᱮᱡ ᱟᱠᱟᱱᱟ ᱥᱮ ᱟᱨᱦᱚᱸ ᱚᱱᱠᱟ ᱜᱟᱛᱮ ᱠᱚ ᱢᱮᱱᱟᱜ ᱠᱚᱣᱟ ᱥᱮ ᱚᱲᱟᱜ ᱦᱚᱲ ᱠᱚ ᱢᱮᱱᱟᱜ ᱠᱚᱣᱟ? ᱯᱷᱮᱢᱤᱞᱤ ᱥᱟᱞᱟᱜ ᱞᱤᱧ᱾ ᱯᱷᱮᱢᱤᱞᱤ ᱵᱮᱱ ᱟᱹᱜᱩ ᱟᱠᱟᱫ ᱠᱚᱣᱟ? ᱦᱮᱸ, ᱯᱷᱮᱢᱤᱞᱤ ᱟᱹᱜᱩ ᱟᱠᱟᱫ᱾ ᱟᱪᱪᱷᱟ, ᱟᱨ ᱱᱚᱰᱮ ᱫᱚ ᱪᱮᱫ ᱛᱮᱯᱮ ᱦᱮᱡ ᱮᱱᱟ? ᱢᱟᱱᱮ ᱯᱩᱨᱟᱹ ᱯᱷᱮᱢᱤᱞᱤ ᱟᱯᱮ ᱪᱮᱫ ᱛᱮᱯᱮ ᱦᱮᱡ ᱮᱱᱟ? ᱢᱟᱱᱮ ᱵᱷᱟᱲᱟ ᱜᱟᱹᱰᱤ ᱛᱮ ᱥᱮ ᱴᱨᱮᱱ ᱛᱮ ᱥᱮ ᱪᱮᱫ ᱛᱮᱯᱮ ᱦᱮᱡ ᱮᱱᱟ? ᱟᱞᱮ ᱫᱚ ᱵᱷᱟᱲᱟ ᱜᱟᱹᱰᱤ ᱛᱮᱜᱮ ᱞᱮ ᱦᱮᱡ ᱟᱠᱟᱱᱟ᱾ ᱵᱷᱟᱲᱟ ᱜᱟᱹᱰᱤ ᱛᱮᱜᱮ ᱵᱟᱝ? ᱦᱮᱸ᱾ ᱟᱪᱪᱷᱟ, ᱟᱨ ᱱᱚᱰᱮ ᱡᱟᱦᱟᱸ ᱵᱚᱸᱜᱟ ᱵᱩᱨᱩ ᱦᱩᱭᱱᱟ ᱱᱚᱰᱮ ᱮᱱᱛᱮᱫ ᱞᱩᱜᱩ ᱵᱩᱨᱩ ᱨᱮ? ᱦᱮᱸ᱾ ᱥᱮ ᱵᱟᱝ ᱦᱩᱭ ᱠᱟᱱ ᱛᱟᱯᱮᱭᱟ? ᱦᱩᱭᱱᱟ, ᱟᱞᱮ ᱫᱚ ᱮᱱᱟᱝ ᱨᱮ ᱦᱩᱭᱱᱟ, ᱟᱫᱚ ᱠᱷᱟᱹᱞᱤ ᱱᱚᱰᱮ ᱜᱮ ᱵᱟᱹᱠᱤ ᱛᱟᱦᱮᱸ ᱠᱟᱱᱟ᱾ ᱦᱮᱸ᱾ ᱚᱱᱟᱛᱮ ᱱᱚᱰᱮ ᱠᱟᱹᱡ ᱱᱟᱥᱮᱱᱟᱜ ᱵᱟᱹᱠᱤ ᱦᱮᱱᱟᱜᱼᱟ, ᱱᱚᱰᱮ ᱵᱚᱸᱜᱟ ᱞᱟᱹᱜᱤᱫ ᱵᱚᱞᱚᱱ ᱞᱟᱹᱜᱤᱫ ᱱᱤᱛᱚᱜ᱾ ᱟᱨ ᱱᱚᱜᱼᱚᱭ ᱱᱚᱰᱮ ᱡᱟᱦᱟᱸ ᱯᱮ ᱧᱮᱞᱮᱫ ᱠᱟᱱ ᱛᱟᱵᱚᱱᱟ, ᱱᱚᱰᱮ ᱠᱷᱚᱡ ᱫᱟᱜ ᱧᱩᱨᱦᱟᱹᱜ ᱠᱟᱱ ᱛᱟᱵᱚᱱᱟ, ᱴᱷᱚᱯᱚᱜ ᱠᱟᱱ ᱛᱟᱵᱚᱱᱟ, ᱟᱨ ᱱᱚᱰᱮ ᱟᱹᱰᱤ ᱜᱟᱱ ᱵᱚᱭᱦᱟ ᱠᱚᱠᱚ ᱟᱛᱟᱝ ᱮᱫ ᱠᱟᱱ ᱛᱟᱵᱚᱱᱟ᱾ ᱛᱚ ᱱᱩᱠᱩ ᱠᱚᱴᱷᱮᱡ ᱠᱷᱚᱡ ᱜᱮᱵᱚᱱ ᱵᱩᱡᱷᱟᱹᱣᱟ ᱠᱤ ᱱᱤᱭᱟᱹ ᱫᱟᱜ ᱫᱚ ᱪᱮᱫᱟᱜ ᱯᱮ ᱟᱛᱟᱝ ᱮᱫ ᱠᱟᱱ᱾ ᱛᱚ ᱵᱚᱭᱦᱟ ᱡᱚᱦᱟᱨ ᱜᱮ᱾ ᱡᱚᱦᱟᱨ ᱜᱮ᱾ ᱚ, ᱱᱤᱭᱟᱹ ᱡᱟᱦᱟᱸ ᱵᱳᱛᱚᱞ ᱨᱮ ᱫᱟᱜ ᱮᱢ ᱟᱛᱟᱝ ᱮᱫᱟ, ᱱᱤᱭᱟᱹ ᱫᱚ ᱪᱮᱫ ᱞᱟᱹᱜᱤᱫ ᱮᱢ ᱟᱛᱟᱝ ᱮᱫᱟ? ᱚᱲᱟᱜ ᱤᱫᱤ ᱦᱩᱭᱩᱜᱼᱟ ᱜᱮ᱾ ᱚᱲᱟᱜ ᱤᱫᱤ ᱦᱩᱭᱩᱜᱼᱟ ᱵᱟᱝ? ᱦᱮᱸ᱾ ᱢᱟᱱᱮ ᱱᱤᱭᱟᱹ ᱚᱲᱟᱜ ᱤᱫᱤ ᱞᱮᱠᱷᱟᱡ ᱫᱚ ᱢᱟᱱᱮ ᱪᱮᱫ ᱮ ᱠᱟᱹᱢᱤ ᱛᱟᱦᱮᱱᱟ ᱚᱱᱠᱟ? ᱠᱟᱹᱢᱤ ᱜᱮ ᱫᱚ ᱠᱟᱹᱧ ᱩᱛᱩᱭᱟ ᱤᱧ ᱫᱚ᱾ ᱛᱤᱥ ᱤᱧ ᱦᱤᱡᱩᱜ ᱠᱟᱱᱟ᱾ ᱟᱪᱪᱷᱟ᱾ ᱡᱚᱦᱟᱨ ᱵᱚᱭᱦᱟ, ᱟᱵᱮᱱ ᱜᱮ? ᱦᱚᱸ, ᱡᱚᱦᱟᱨ ᱜᱮ᱾ ᱦᱮᱸ᱾ ᱟᱵᱮᱱᱟᱜ ᱯᱚᱨᱤᱪᱚᱭ ᱞᱟᱹᱭ ᱵᱮᱱ ᱯᱟᱹᱦᱤᱞ᱾ ᱟᱹᱞᱤᱧ ᱫᱚ ᱥᱟᱱᱛᱟᱲ ᱦᱚᱲ ᱠᱟᱱᱟᱞᱤᱧ᱾ ᱟᱪᱪᱷᱟ᱾ ᱦᱟᱱᱟ ᱳᱰᱤᱥᱟ ᱨᱮᱱ᱾ ᱦᱮᱸ᱾ ᱦᱮᱸ᱾ ᱛᱚ ᱟᱹᱰᱤ ᱥᱟᱺᱜᱤᱧ ᱠᱷᱚᱱᱟᱜ ᱵᱮᱱ ᱱᱚᱰᱮ ᱵᱮᱱ ᱵᱤᱞᱚᱝ ᱠᱮᱫ ᱫᱚ? ᱵᱤᱞᱚᱢ ᱠᱮᱜᱼᱟ ᱞᱤᱧ, ᱟᱹᱞᱤᱧᱟᱜ ᱢᱚᱱᱮ ᱛᱮᱢᱟ ᱞᱟᱦᱟ ᱛᱮᱜᱮ ᱞᱤᱧ ᱦᱮᱡ ᱟᱠᱟᱱ ᱞᱤᱧ ᱴᱷᱤᱠᱟᱹ ᱠᱮᱜᱼᱟ᱾ ᱚ, ᱱᱚᱰᱮ ᱦᱮᱸ᱾ ᱟᱭᱢᱟ ᱫᱚᱢ ᱜᱮᱵᱮᱱ ᱦᱮᱡ ᱵᱟᱲᱟ ᱟᱠᱟᱱ ᱜᱮᱭᱟ? ᱦᱮᱸ, 2 ᱵᱚᱪᱷᱚᱨ ᱦᱩᱭᱱᱟ ᱦᱮᱡ ᱠᱟᱱᱟᱞᱤᱧ᱾ ᱟᱪᱪᱷᱟ, ᱟᱨ ᱱᱤᱭᱟᱹ ᱡᱟᱦᱟᱸ ᱫᱟᱜ ᱵᱮᱱ ᱛᱟᱝ ᱫᱟ ᱱᱤᱭᱟᱹ ᱫᱚ ᱵᱚᱛᱚᱞ ᱨᱮ, ᱱᱤᱭᱟᱹ ᱫᱚ ᱪᱮᱫ ᱮ ᱠᱟᱹᱢᱤ ᱛᱮ? ᱱᱤᱭᱟᱹ ᱫᱚ ᱯᱟᱹᱛᱭᱟᱹᱣ ᱞᱮᱠᱟ ᱠᱟᱹᱢᱤ ᱛᱮᱫᱚ ᱦᱩᱭᱩᱜ ᱠᱟᱱᱟ, ᱡᱚᱛᱚᱱᱟᱜ ᱮ ᱠᱟᱹᱢᱤᱭᱟ᱾ ᱡᱚᱛᱚ ᱨᱮᱭᱟᱜ ᱜᱮ ᱵᱟᱝ? ᱦᱮᱸ, ᱨᱩᱣᱟᱹ ᱨᱮ, ᱨᱟᱵᱟᱝ ᱨᱮ, ᱞᱟᱡ ᱦᱟᱹᱥᱩ, ᱵᱚᱦᱚᱜ ᱦᱟᱹᱥᱩ ᱨᱮ᱾ ᱟᱪᱪᱷᱟ᱾ ᱯᱟᱹᱛᱭᱟᱹᱣ ᱛᱟᱦᱮᱱ ᱠᱷᱟᱱ, ᱟᱨ ᱯᱟᱹᱛᱭᱟᱹᱣ ᱵᱟᱝ ᱛᱟᱦᱮᱱ ᱠᱷᱟᱱ ᱵᱟᱭ ᱠᱟᱹᱢᱤᱭᱟ᱾ ᱚ᱾ ᱦᱮᱸ᱾ ᱛᱚ ᱱᱚᱜᱼᱚᱭ ᱱᱚᱰᱮ ᱵᱚᱭᱦᱟ ᱟᱹᱰᱤ ᱢᱚᱡᱽ ᱮ ᱞᱟᱹᱭ ᱠᱮᱫ ᱛᱟᱵᱚᱱᱟ, ᱱᱤᱭᱟᱹ ᱡᱟᱦᱟᱸ ᱫᱟᱜ ᱠᱚ ᱛᱟᱝ ᱮᱫ ᱠᱟᱱ ᱛᱟᱵᱚᱱᱟ, ᱱᱤᱭᱟᱹ ᱫᱚ ᱡᱟᱦᱟᱸ ᱟᱯᱱᱟᱨ ᱯᱚᱨᱤᱵᱟᱨ ᱨᱮ ᱡᱟᱦᱟᱸ ᱨᱩᱣᱟᱹ ᱦᱟᱹᱥᱩ ᱦᱩᱭᱩᱜᱼᱟ, ᱚᱱᱟ ᱠᱚᱨᱮ ᱨᱩᱣᱟᱹ ᱨᱮ, ᱨᱟᱵᱟᱝ ᱨᱮ, ᱚᱱᱟ ᱠᱚᱨᱮ ᱡᱟᱦᱟᱸᱭᱟᱜ ᱯᱟᱹᱛᱭᱟᱹᱣ ᱛᱟᱦᱮᱱ ᱛᱟᱠᱚᱣᱟ, ᱚᱱᱠᱟᱱ ᱠᱚ ᱜᱮ ᱱᱤᱭᱟᱹ ᱫᱚ ᱠᱚ ᱮᱢᱟᱣᱟᱠᱚ ᱛᱟᱦᱮᱱᱟ ᱥᱮ ᱠᱚ ᱧᱩ ᱦᱚᱪᱚ ᱠᱚ ᱛᱟᱦᱮᱱᱟ᱾ ᱛᱚ ᱱᱤᱭᱟᱹ ᱧᱩ ᱠᱟᱛᱮ ᱜᱮ ᱥᱮ ᱱᱤᱭᱟᱹ ᱮᱢ ᱠᱟᱛᱮ ᱜᱮ ᱨᱩᱣᱟᱹ ᱠᱚ ᱨᱟᱵᱟᱝ ᱠᱚ ᱚᱪᱚᱜᱚᱜ ᱠᱟᱱ ᱛᱟᱠᱚᱣᱟ ᱥᱮ ᱪᱟᱵᱟᱜ ᱠᱟᱱ ᱛᱟᱠᱚᱣᱟ᱾ ᱛᱚ ᱱᱚᱰᱮ ᱵᱷᱤᱛᱨᱤ ᱥᱮᱫ ᱢᱮᱱᱟᱜᱼᱟ ᱦᱟᱸᱜ, ᱱᱚᱰᱮ ᱵᱚᱱ ᱧᱮᱞᱟ ᱱᱤᱭᱟᱹ ᱵᱷᱤᱛᱨᱤ ᱨᱮ ᱪᱮᱫ ᱞᱮᱠᱟ ᱠᱚ ᱵᱚᱸᱜᱟ ᱵᱩᱨᱩᱭᱮᱫ ᱠᱟᱱ ᱛᱟᱵᱚᱱᱟ᱾ ᱛᱚ ᱫᱮᱞᱟ ᱵᱚᱱ᱾ ᱛᱚ ᱱᱚᱰᱮ ᱟᱵᱚᱨᱮᱱ ᱱᱟᱭᱠᱮ ᱜᱚᱜᱚᱭ ᱫᱩᱲᱩᱵ ᱠᱟᱱ ᱛᱟᱵᱚᱱᱟ, ᱱᱩᱭ ᱴᱷᱮᱱ ᱠᱷᱚᱱ ᱜᱮ ᱯᱚᱨᱤᱪᱚᱭ ᱵᱚᱱ ᱦᱟᱛᱟᱣᱟ᱾ ᱛᱚ ᱟᱵᱮᱱᱟᱜ ᱯᱚᱨᱤᱪᱚᱭ ᱞᱟᱹᱭ ᱞᱟᱦᱟ ᱞᱮᱵᱮᱱ ᱯᱟᱹᱦᱤᱞ᱾ ᱟᱹᱞᱤᱧᱟᱜ ᱧᱩᱛᱩᱢ ᱫᱚ ᱟᱡᱷᱚᱢᱩᱱᱤ ᱦᱮᱢᱵᱨᱚᱢ, ᱟᱹᱛᱩ ᱛᱟᱞᱮ ᱢᱚᱭᱩᱨᱵᱷᱚᱸᱡᱽ, ᱩᱲᱤᱥᱥᱟ᱾ ᱟᱹᱰᱤ ᱥᱟᱺᱜᱤᱧ ᱠᱷᱚᱱ ᱵᱮᱱ ᱦᱮᱡ ᱟᱠᱟᱱᱟ ᱢᱚᱭᱩᱨᱵᱷᱚᱸᱡᱽ, ᱩᱲᱤᱥᱥᱟ᱾ ᱢᱟᱱᱮ ᱛᱮᱦᱮᱧ ᱜᱮᱵᱮᱱ ᱦᱮᱡ ᱟᱠᱟᱱᱟ ᱥᱮ ᱚᱠᱟ ᱦᱤᱞᱳᱜ ᱵᱮᱱ ᱦᱮᱡ ᱟᱠᱟᱱᱟ ᱟᱵᱮᱱ ᱫᱚ? ᱟᱞᱮ ᱫᱚ 1 ᱛᱟᱹᱨᱤᱠᱷ ᱨᱮᱞᱮ ᱦᱮᱡ ᱟᱠᱟᱱᱟ ᱱᱚᱰᱮ, ᱜᱚᱲᱚ ᱵᱟᱠᱷᱨᱟ, ᱠᱟᱹᱢᱤ ᱜᱚᱲᱚ ᱠᱚ, ᱥᱟᱯᱷᱟ ᱜᱚᱲᱚ ᱠᱚ, ᱟᱨ ᱱᱚᱰᱮ ᱯᱩᱡᱟᱹ ᱜᱚᱲᱚ ᱠᱚ ᱱᱟᱭᱠᱮ ᱵᱟᱵᱟ ᱥᱟᱞᱟᱜ᱾ ᱟᱪᱪᱷᱟ, ᱛᱚ ᱱᱚᱰᱮ ᱫᱚ ᱱᱤᱛᱚᱜ ᱡᱟᱦᱟᱸ ᱵᱚᱸᱜᱟ ᱵᱩᱨᱩ ᱦᱩᱭᱩᱜ ᱠᱟᱱᱟ, ᱱᱚᱰᱮ ᱫᱚ ᱟᱵᱮᱱ ᱮᱥᱠᱟᱨ ᱛᱮᱜᱮ ᱱᱚᱰᱮ ᱵᱷᱤᱛᱨᱤ ᱨᱮᱭᱟᱜ ᱫᱚᱵᱮᱱ ᱧᱮᱞ ᱮᱫᱟ? ᱵᱟᱝ ᱜᱮ, ᱟᱨᱦᱚᱸ ᱵᱟᱵᱟ ᱦᱚᱲ ᱛᱟᱠᱚ ᱢᱮᱱᱟᱜ ᱠᱚᱣᱟ, ᱱᱟᱭᱠᱮ ᱵᱟᱵᱟ ᱛᱟᱠᱚ᱾ ᱟᱹᱰᱤ ᱥᱟᱸᱜᱮ ᱛᱮᱜᱮᱞᱮ ᱧᱮᱞ ᱮᱫᱟ ᱱᱚᱣᱟ ᱤᱭᱟᱹ ᱨᱮᱫᱚ, ᱢᱟᱱᱮ ᱯᱩᱡᱟᱹ ᱥᱚᱢᱚᱭ ᱫᱚ᱾ ᱦᱮᱸ, ᱟᱨ ᱛᱮᱦᱮᱧ ᱢᱟ ᱮᱱᱛᱮ ᱱᱚᱜᱼᱚᱭ ᱩᱱᱟᱹᱜ ᱢᱟ ᱵᱟᱝ ᱵᱷᱤᱲ ᱠᱟᱱ ᱦᱟᱸᱜ, ᱛᱚ ᱜᱟᱯᱟ ᱥᱮᱫ ᱫᱚ ᱟᱵᱮᱱ ᱮᱥᱠᱟᱨ ᱜᱮᱵᱮᱱ ᱛᱟᱦᱮᱱᱟ ᱥᱮ ᱟᱨᱦᱚᱸ ᱩᱱᱠᱩ ᱱᱟᱭᱠᱮ ᱵᱟᱵᱟ ᱛᱟᱠᱚ ᱠᱚ ᱦᱤᱡᱩᱜ ᱟᱠᱚ? ᱵᱟᱝᱟ, ᱵᱚᱫᱚᱞ ᱵᱚᱫᱚᱞ ᱛᱟᱦᱮᱱᱟᱞᱮ᱾ ᱯᱟᱹᱨᱤᱡ ᱜᱮᱭᱟᱞᱮ, ᱦᱳᱭ᱾ ᱥᱮᱛᱟᱜ ᱵᱮᱞᱟ ᱠᱷᱚᱱ ᱟᱹᱭᱩᱵ ᱵᱮᱞᱟ ᱫᱷᱟᱹᱵᱤᱡ ᱟᱵᱮᱱ ᱵᱮᱱ ᱛᱟᱦᱮᱱ ᱠᱟᱱᱟ? ᱦᱮᱸ, ᱚᱱᱠᱟ ᱞᱮ ᱵᱚᱫᱚᱞᱚᱜᱼᱟ ᱞᱮ, ᱡᱟᱦᱟᱸ ᱛᱤᱱ ᱠᱚᱨᱮ ᱚᱰᱚᱠᱚᱜ ᱜᱮᱭᱟᱞᱮ᱾ ᱦᱮᱸ᱾ ᱦᱳᱭ, ᱱᱚᱝᱠᱟ ᱱᱚᱰᱮ ᱵᱚᱭᱦᱟ ᱠᱚᱠᱚ ᱯᱩᱡᱟᱹ ᱠᱮᱫ ᱛᱟᱵᱚᱱᱟ᱾ ᱥᱮ ᱵᱚᱸᱜᱟ ᱵᱩᱨᱩ ᱠᱮᱫ ᱛᱟᱵᱚᱱ ᱠᱚ᱾ ᱛᱚ ᱫᱮᱞᱟ ᱵᱚᱱ ᱟᱨ ᱵᱟᱦᱨᱮ ᱥᱮᱫ ᱵᱚᱱ ᱧᱮᱞᱟ᱾